ᱞᱟᱹᱭᱟ, ᱵᱟᱯᱮ ᱫᱚᱦᱚᱭᱮᱭᱟ, ᱵᱟᱯᱮ ᱫᱚᱦᱚᱭᱮᱭᱟ, ᱵᱟᱯᱮ ᱠᱩᱥᱤᱭᱟᱭ ᱠᱟᱱᱟ, ᱵᱟᱯᱮ ᱠᱩᱥᱤᱭᱟᱭ ᱠᱟᱱᱟ, ᱢᱮᱱᱠᱷᱟᱱ ᱵᱟᱝ ᱠᱟᱱᱟᱭ ᱵᱟᱹᱦᱩ ᱠᱩᱲᱤ, ᱵᱟᱭ ᱵᱟᱯᱞᱟ ᱟᱠᱟᱱᱟ᱾ ᱱᱚᱣᱟ ᱫᱚ ᱚᱠᱟ ᱠᱟᱛᱷᱟ ᱠᱚ ᱢᱮᱱᱮᱫᱼᱟ? ᱪᱮᱫ ᱞᱮᱠᱟᱱ ᱠᱟᱛᱷᱟ ᱠᱚ ᱨᱚᱲᱮᱫᱼᱟ? ᱚᱠᱟ ᱞᱟᱡᱟᱣ ᱛᱮᱠᱚ ᱢᱮᱱᱮᱫᱼᱟ ᱵᱚᱭᱦᱟ? ᱫᱟᱯᱟᱞ ᱫᱟᱲᱮᱭᱟᱭᱟ ᱯᱮ? ᱵᱷᱟᱜᱽᱣᱟᱭ ᱵᱷᱟᱸᱫᱩᱲᱚᱜᱼᱟ᱾ ᱞᱚᱵᱚ ᱦᱟᱸᱥᱫᱟ ᱪᱮᱫ ᱮ ᱫᱮᱠᱷᱟᱣ ᱠᱟᱱᱟ? ᱚᱱᱟ 22,000 ᱴᱟᱠᱟ ᱨᱮ, 10,000 ᱴᱟᱠᱟ ᱨᱮᱭᱟᱜ ᱵᱩᱴ᱾ ᱚᱲᱟᱜ ᱨᱮᱱ ᱦᱚᱲ ᱠᱚ ᱢᱮᱱᱮᱫᱼᱟ, ᱵᱟᱭ ᱵᱟᱯᱞᱟ ᱟᱠᱟᱱᱟ᱾ ᱚᱠᱟᱨᱮ ᱵᱟᱭ ᱵᱟᱯᱞᱟ? ᱦᱤᱡᱩᱜ ᱢᱟᱥᱮ ᱠᱚ, ᱤᱧ ᱥᱟᱞᱟᱜ ᱠᱚ ᱡᱩᱠᱛᱤ ᱢᱟ᱾ ᱟᱠᱚᱣᱟᱜ ᱢᱮᱱ ᱫᱚ, ᱟᱞᱮᱭᱤᱡ ᱦᱚᱯᱚᱱ ᱫᱚ ᱥᱚᱱᱟ ᱢᱩᱰᱷᱟᱹᱫ ᱠᱟᱱᱟᱭ, ᱱᱚᱝᱠᱟ ᱜᱮ ᱞᱩᱜᱽᱲᱤ ᱞᱮᱠᱟᱭ ᱯᱟᱞᱟᱴ ᱠᱚᱢᱟ ᱦᱚᱯᱚᱱ ᱮᱨᱟ, ᱞᱩᱜᱽᱲᱤ ᱞᱮᱠᱟᱭ ᱯᱟᱞᱟᱴ ᱠᱚᱢᱟ, ᱵᱷᱟᱸᱫᱩᱲ ᱤᱫᱤ ᱠᱟᱠᱚᱢᱟ, ᱜᱤᱫᱽᱨᱟᱹᱭ ᱡᱟᱱᱟᱢ ᱤᱫᱤ ᱠᱟᱠᱚᱢᱟ, ᱟᱨᱦᱚᱸ ᱰᱟᱺᱜᱩᱣᱟᱹ ᱜᱮᱞᱮ ᱫᱚᱥᱮᱭᱟ᱾ ᱟᱠᱚ ᱚᱲᱟᱜ ᱨᱮᱭᱟᱜ ᱠᱟᱹᱢᱤ ᱫᱚ ᱱᱚᱣᱟ ᱠᱟᱱᱟ ᱪᱮ? ᱱᱚᱝᱠᱟ ᱦᱩᱭ ᱫᱟᱲᱮᱭᱟᱜᱼᱟ? ᱦᱮᱸ, ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱪᱮᱫ ᱠᱚ ᱵᱷᱟᱹᱵᱤ ᱠᱮᱭᱟ? ᱥᱟᱱᱛᱟᱲ ᱥᱚᱢᱟᱡᱽ ᱫᱚ ᱪᱮᱫ ᱠᱚ ᱵᱷᱟᱹᱵᱤ ᱠᱮᱭᱟ? ᱚᱫᱷᱟᱣ ᱤᱧ ᱢᱟᱧ ᱢᱮᱱᱮᱜᱼᱟ, ᱡᱚᱫᱤ ᱥᱮ ᱞᱚᱵᱚ ᱦᱟᱸᱥᱫᱟ ᱱᱤᱛ ᱦᱚᱸ ᱨᱤᱥᱮᱱᱴ ᱮ ᱚᱰᱚᱠ ᱟᱠᱟᱱ, ᱢᱟᱱᱮ ᱯᱟᱦᱟᱨᱤᱭᱟᱹᱧ, ᱯᱟᱦᱟᱨᱤᱭᱟᱹᱧ, ᱴᱷᱮᱸᱜᱟ ᱥᱟᱵ ᱠᱟᱛᱮᱧ ᱯᱟᱦᱟᱨᱮᱭᱟ, ᱪᱮᱴᱟᱜ ᱤᱭᱟᱹᱧ ᱴᱷᱟᱭ ᱴᱷᱟᱭ, ᱵᱷᱤᱰᱤᱭᱳ ᱚᱱ ᱵᱷᱤᱰᱤᱭᱳ ᱨᱤᱧ ᱫᱟᱞᱮᱭᱟ᱾ ᱟᱨ ᱵᱟᱝ ᱵᱟᱯᱞᱟ ᱠᱟᱛᱷᱟᱭ ᱢᱮᱱᱮᱜᱼᱟ ᱪᱮᱫ? ᱡᱚᱜ ᱟᱠᱟ ᱞᱚᱵᱚ ᱦᱟᱸᱥᱫᱟ᱾ ᱤᱡ ᱵᱟᱹᱦᱩ ᱫᱚ ᱞᱮᱵᱚᱨ ᱮ ᱠᱷᱟᱴᱟᱜ ᱠᱟᱱᱟ, ᱩᱱᱤ ᱜᱤᱫᱽᱨᱟᱹ ᱫᱚ ᱠᱚᱭ ᱠᱚᱭ ᱛᱮ ᱦᱟᱨᱟᱜ ᱠᱟᱱᱟᱭ᱾ ᱱᱚᱣᱟ ᱠᱷᱚᱱ ᱫᱩᱠ ᱠᱟᱛᱷᱟ᱾ ᱵᱷᱟᱲᱟ ᱚᱲᱟᱜ ᱨᱮ ᱢᱮᱱᱟᱜ ᱠᱤᱱᱟ, ᱵᱟᱝ ᱫᱚ ᱡᱷᱩᱯᱲᱤ ᱨᱮ ᱢᱮᱱᱟᱜ ᱠᱤᱱ, ᱵᱟᱝ ᱫᱚ ᱪᱮᱫ ᱞᱮᱠᱟᱱ ᱡᱟᱭᱜᱟ ᱨᱮ ᱢᱮᱱᱟᱜ ᱦᱩᱭᱮᱱᱟ᱾ ᱢᱤᱫᱴᱤᱡ ᱵᱤᱥᱠᱩᱴ ᱛᱟᱱᱟᱜ ᱦᱚᱸ ᱵᱟᱭ ᱮᱢ ᱟᱠᱟᱣᱟᱫᱮᱭᱟ ᱯᱚᱨᱟᱭᱱᱤ ᱟᱡᱤᱡ ᱠᱩᱲᱤ ᱜᱤᱫᱽᱨᱟᱹ᱾ ᱢᱤᱫᱴᱤᱡ ᱫᱚᱛᱚ ᱛᱟᱱᱟᱜ ᱦᱚᱸ ᱵᱟᱭ, ᱯᱷᱳᱱ ᱛᱮ ᱪᱮᱫ ᱦᱚᱸ ᱵᱟᱭ ᱡᱳᱜᱟᱡᱳᱜᱽ ᱟᱠᱟᱫ ᱞᱚᱵᱚ ᱦᱟᱸᱥᱫᱟ᱾ ᱱᱩᱱᱟᱹᱜ ᱱᱟᱪᱟᱨ ᱨᱮ ᱩᱱᱠᱤᱱ ᱠᱩᱲᱤ ᱜᱤᱫᱽᱨᱟᱹ ᱫᱚ ᱢᱮᱱᱟᱜ ᱠᱤᱱᱟ᱾ ᱢᱮᱱᱟᱭᱟ, ᱟᱡ ᱫᱚ 20,000 ᱴᱟᱠᱟ ᱨᱮᱭᱟᱜ ᱵᱞᱮᱡᱟᱨ ᱦᱚᱨᱚᱜ ᱠᱟᱛᱮ, 10,000 ᱴᱟᱠᱟ ᱨᱮᱭᱟᱜ ᱵᱩᱴ ᱦᱚᱨᱚᱜ ᱠᱟᱛᱮ ᱯᱮᱱᱰᱮᱞ ᱨᱮ ᱵᱟᱦᱟ ᱛᱷᱩᱯᱱᱟᱹᱜ ᱛᱮ ᱚᱠᱟ ᱞᱟᱡᱟᱣ ᱛᱮ ᱵᱷᱟᱥᱚᱬᱮᱫ ᱛᱟᱦᱮᱸᱱᱮ? ᱱᱚᱜᱼᱚ ᱱᱚᱣᱟ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮᱵᱚᱱ ᱧᱮᱞ ᱮᱫᱟ, ᱤᱱᱴᱟᱨᱱᱮᱥᱱᱟᱞ ᱵᱞᱚᱜᱟᱨ ᱡᱟᱦᱟᱸ ᱞᱚᱵᱚ ᱦᱟᱸᱥᱫᱟ ᱱᱤᱛ ᱪᱚᱨᱪᱟ ᱨᱮ ᱢᱮᱱᱟᱜ ᱟᱠᱟᱫᱮᱭᱟ᱾ ᱪᱮᱫᱟᱜ ᱥᱮ ᱡᱟᱦᱟᱸ ᱞᱮᱠᱟ ᱫᱚ ᱥᱳᱞᱳᱱᱤ ᱢᱩᱨᱢᱩ ᱡᱟᱦᱟᱸ ᱞᱮᱠᱟᱭ ᱥᱩᱥᱟᱭᱤᱰ ᱠᱮᱫᱟᱭ ᱟᱨ ᱡᱟᱦᱟᱸ ᱞᱮᱠᱟ ᱫᱚ ᱟᱡ ᱱᱚᱣᱟ ᱞᱟᱦᱟ ᱨᱮᱦᱚᱸ ᱢᱮᱱᱟᱜ ᱠᱟᱫᱟᱭ ᱟᱨᱜᱩᱥ ᱱᱤᱭᱩᱡᱽ ᱨᱮ, ᱡᱟᱦᱟᱸ ᱞᱮᱠᱟ ᱫᱚ ᱟᱡᱤᱡ ᱜᱟᱨᱞᱯᱷᱨᱮᱱᱰ ᱮ ᱛᱟᱦᱮᱸ ᱠᱟᱱᱟᱭ, ᱦᱟᱯᱮᱱ ᱫᱟᱨᱟᱢ ᱨᱮ ᱦᱩᱭ ᱫᱟᱲᱮᱭᱟᱜᱼᱟ ᱵᱟᱯᱞᱟ ᱦᱚᱸᱭ ᱵᱟᱯᱞᱟ ᱫᱟᱲᱮᱭᱟᱜᱼᱟ, ᱱᱚᱝᱠᱟᱱᱟᱜ ᱠᱟᱛᱷᱟ ᱠᱚᱭ ᱞᱟᱹᱭ ᱞᱮᱫ ᱛᱟᱦᱮᱸᱫ᱾ ᱦᱟᱸᱥᱫᱟ ᱫᱚ ᱞᱟᱦᱟ ᱠᱷᱚᱱᱟᱜ ᱜᱮ ᱵᱟᱱᱟᱨ ᱵᱟᱹᱦᱩ ᱠᱤᱱ ᱛᱟᱦᱮᱸ ᱠᱟᱱᱟ, ᱚᱱᱟ ᱥᱟᱶᱛᱮ ᱵᱟᱨᱭᱟ ᱵᱟᱹᱦᱩ ᱨᱮᱱ ᱵᱟᱨᱭᱟ ᱜᱤᱫᱟᱹᱨ ᱠᱤᱱ ᱛᱟᱦᱮᱸ ᱠᱟᱱᱟ᱾ ᱢᱮᱱᱠᱷᱟᱱ ᱱᱚᱣᱟ ᱠᱟᱛᱷᱟ ᱫᱚ ᱞᱚᱵᱚ ᱦᱟᱸᱥᱫᱟ ᱛᱤᱥ ᱦᱚᱸ ᱥᱟᱢᱟᱝ ᱨᱮ ᱵᱟᱭ ᱟᱹᱜᱩ ᱠᱟᱫᱟᱭ, ᱩᱠᱩ ᱠᱟᱛᱮ ᱮ ᱫᱚᱦᱚ ᱠᱟᱫᱟᱭ᱾ ᱟᱨᱦᱚᱸ ᱢᱤᱫᱴᱟᱝ ᱵᱟᱯᱞᱟ ᱨᱮᱱᱟᱜ ᱨᱤᱠᱟᱹᱭᱮᱫ ᱛᱟᱦᱮᱸᱱᱟ᱾ ᱮᱱᱠᱷᱟᱱ ᱡᱟᱦᱟᱸ ᱞᱮᱠᱟ ᱱᱚᱣᱟ ᱠᱷᱚᱵᱚᱨ ᱵᱚᱱ ᱵᱟᱲᱟᱭ ᱠᱮᱫᱟ, ᱡᱟᱦᱟᱸ ᱞᱮᱠᱟ ᱫᱚ ᱡᱚᱜᱽᱫᱤᱥ ᱜᱚᱢᱠᱮ ᱦᱚᱞᱟᱭ ᱥᱮᱱ ᱞᱮᱱ ᱛᱟᱦᱮᱸᱱ, ᱟᱠᱚ ᱟᱹᱛᱩ ᱛᱮ ᱥᱮᱱ ᱠᱟᱛᱮ ᱚᱸᱰᱮᱱᱟᱜ ᱡᱟᱦᱟᱸ ᱜᱨᱟᱣᱩᱱᱰ ᱞᱮᱵᱮᱞ ᱨᱮᱱᱟᱜ ᱡᱟᱦᱟᱸ ᱨᱤᱯᱳᱨᱴ ᱠᱟᱱᱟ, ᱚᱱᱟ ᱥᱟᱢᱟᱝ ᱨᱮ ᱟᱹᱜᱩ ᱠᱮᱫᱟ᱾ ᱚᱱᱟ ᱛᱟᱭᱚᱢ ᱦᱚᱲ ᱠᱚ ᱯᱩᱨᱟᱹ ᱟᱪᱚᱢᱠᱟ ᱩᱛᱟᱹᱨ ᱟᱠᱟᱱᱟ ᱠᱚ᱾ ᱡᱟᱦᱟᱸᱭ ᱠᱚ ᱯᱟᱹᱛᱭᱟᱹᱣᱟᱭ ᱛᱟᱦᱮᱸᱫ, ᱩᱱᱤ ᱤᱱᱴᱟᱨᱱᱮᱥᱱᱟᱞ ᱵᱞᱚᱜᱟᱨ ᱛᱮᱦᱮᱧ ᱱᱚᱝᱠᱟᱱᱟᱜ ᱨᱩᱯ ᱦᱚᱸ ᱛᱟᱦᱮᱸ ᱫᱟᱲᱮᱭᱟᱜ ᱛᱟᱭᱟ᱾ ᱠᱟᱛᱷᱟ ᱟᱵᱚᱱ ᱛᱟᱦᱮᱱᱟ ᱥᱟᱱᱟᱢ ᱞᱮᱠᱟᱱᱟᱜ, ᱚᱠᱟ ᱞᱮᱠᱟᱱᱟᱜ ᱥᱤᱪᱩᱭᱮᱥᱚᱱ ᱱᱚᱰᱮ ᱠᱷᱚᱱᱟᱜ ᱧᱮᱞ ᱟᱹᱜᱩ ᱠᱮᱫᱟᱭ᱾ ᱡᱚᱜᱽᱫᱤᱥ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱡᱚᱦᱟᱨ ᱥᱟᱱᱟᱢ ᱫᱤᱥᱚᱢ ᱯᱮᱲᱟ ᱠᱚ, ᱟᱨ ᱥᱟᱶᱛᱮ SNB channel, ᱚᱱᱟ ᱦᱚᱸ ᱟᱹᱰᱤ ᱥᱟᱨᱦᱟᱣ᱾ ᱩᱯᱨᱩᱢ ᱮᱱ ᱨᱮᱦᱚᱸ ᱞᱤᱧ ᱫᱚᱦᱚᱭᱟ, ᱟᱹᱞᱤᱧ ᱜᱮ ᱡᱚᱜᱽᱫᱤᱥ ᱢᱩᱨᱢᱩ᱾ ᱥᱟᱱᱟᱢ ᱠᱚ ᱡᱚᱦᱟᱨ, ᱱᱚᱝᱠᱟ ᱜᱮ ᱧᱮᱞ ᱟᱠᱟ ᱛᱟᱦᱮᱱ ᱯᱮ᱾ ᱮᱠᱟᱞ, ᱡᱚᱜᱽᱫᱤᱥ ᱜᱚᱢᱠᱮ, ᱡᱟᱦᱟᱸ ᱞᱮᱠᱟ ᱟᱢᱟᱜ ᱨᱤᱯᱳᱨᱴ ᱠᱚ ᱡᱟᱦᱟᱸ ᱞᱮᱠᱟ ᱥᱟᱢᱟᱝ ᱨᱮ ᱦᱤᱡᱩᱜ ᱛᱟᱢᱟ, ᱦᱚᱲ ᱠᱚ ᱥᱟᱹᱨᱤᱜᱮ ᱚᱵᱟᱠ ᱩᱛᱟᱹᱨᱚᱜᱼᱟ ᱠᱚ᱾ ᱪᱮᱫᱟᱜ ᱥᱮ ᱱᱚᱣᱟ ᱞᱟᱦᱟ ᱨᱮᱦᱚᱸ ᱟᱹᱰᱤ ᱜᱟᱱ ᱚᱱᱠᱟᱱ ᱨᱤᱯᱳᱨᱴ ᱦᱮᱡ ᱟᱠᱟᱱ ᱛᱟᱢᱟ, ᱴᱩᱣᱟᱹᱨ ᱱᱟᱪᱟᱨ ᱠᱩᱲᱤ ᱜᱤᱫᱟᱹᱨ ᱠᱚ ᱪᱮᱛᱟᱱ, ᱟᱨ ᱱᱤᱛᱚᱜᱟᱜ ᱡᱟᱦᱟᱸ ᱨᱤᱥᱮᱱᱴ ᱨᱤᱯᱳᱨᱴ, ᱮᱱᱠᱷᱟᱱ ᱪᱟᱞᱟᱣᱮᱱᱟᱢ ᱡᱟᱦᱟᱸ ᱞᱮᱠᱟ, ᱪᱮᱫ ᱮᱢ ᱧᱮᱞ ᱠᱮᱫᱟ ᱱᱟᱥᱮᱱᱟᱜ ᱞᱟᱹᱭ ᱟᱞᱮᱢ, ᱚᱠᱟ ᱞᱮᱠᱟ ᱥᱤᱪᱩᱭᱮᱥᱚᱱ? ᱧᱮᱞ ᱵᱤᱱ, ᱫᱷᱚᱱᱪᱤᱛᱨᱤ ᱟᱹᱛᱩ ᱠᱷᱚᱱ ᱢᱚᱱᱦᱚᱨᱯᱩᱨ ᱰᱟᱹᱦᱤ ᱴᱚᱞᱟ ᱫᱚ 180 ᱠᱤᱞᱳᱢᱤᱴᱟᱨ ᱡᱷᱟᱹᱞ, ᱥᱟᱹᱨᱫᱤ ᱥᱤᱛᱩᱝ, ᱦᱟᱞᱟᱭ ᱦᱟᱞᱟᱭ ᱥᱤᱛᱩᱝ᱾ ᱩᱱᱠᱤᱱ ᱦᱚᱸ ᱢᱤᱫ ᱴᱩᱣᱟᱹᱨ ᱜᱤᱫᱽᱨᱟᱹ ᱜᱮ, ᱢᱟᱱᱫᱚ ᱢᱟᱹᱭ, ᱢᱟᱱᱫᱚ ᱦᱟᱸᱥᱫᱟᱜ, ᱢᱟᱱᱫᱚ ᱢᱟᱹᱭ ᱦᱟᱸᱥᱫᱟᱜ, ᱚᱸᱰᱮ ᱠᱷᱚᱱ ᱟᱡᱤᱡ ᱠᱩᱲᱤ ᱜᱤᱫᱽᱨᱟᱹ ᱵᱞᱚᱜᱚᱨ ᱞᱚᱵᱚ ᱦᱟᱸᱥᱫᱟᱜ ᱤᱡ ᱠᱩᱲᱤ ᱜᱤᱫᱽᱨᱟᱹ ᱯᱚᱨᱟᱭᱱᱤ ᱦᱟᱸᱥᱫᱟᱜ, ᱩᱱᱠᱤᱱᱟᱜ ᱫᱩᱠ, ᱩᱱᱠᱤᱱᱟᱜ ᱥᱟᱥᱮᱛ, ᱱᱩᱱᱟᱹᱝ ᱫᱟᱭᱟᱧ ᱵᱩᱡᱷᱟᱹᱣ ᱠᱮᱜᱼᱟ, ᱡᱟᱦᱟᱸ ᱯᱚᱨ ᱨᱮ ᱵᱟᱹᱧ ᱥᱟᱦᱟᱣ ᱫᱟᱲᱮᱭᱟᱜ ᱛᱟᱦᱮᱸᱫ᱾ ᱛᱚ ᱤᱧᱟᱹᱜ ᱢᱮᱱ ᱫᱚ, ᱡᱟᱦᱟᱸᱭ ᱜᱮᱯᱮ ᱵᱟᱯᱞᱟᱜ ᱠᱟᱱ, ᱡᱟᱦᱟᱸ ᱨᱮᱜᱮ ᱯᱮ ᱡᱟᱦᱟᱸ ᱪᱮᱠᱟ ᱠᱮᱫ, ᱱᱤᱡᱚᱨᱟᱜ ᱥᱚᱝᱥᱟᱨ ᱛᱷᱟᱹᱭᱟᱹ ᱞᱟᱹᱸᱫᱩᱲ ᱠᱟᱛᱮ ᱫᱚ ᱮᱴᱟᱜ ᱨᱮ ᱵᱟᱯᱞᱟᱜ ᱫᱚ ᱮᱠᱟᱞ ᱜᱮ ᱵᱟᱝᱟ᱾ ᱱᱚᱜᱼᱚ ᱱᱚᱣᱟ ᱠᱟᱱᱟ᱾ ᱛᱚ ᱟᱹᱞᱤᱧ ᱞᱤᱧ ᱵᱟᱲᱟᱭ ᱠᱮᱭᱟ, ᱡᱟᱦᱟᱸ ᱯᱚᱨ ᱤᱧ ᱢᱟ ᱞᱚᱵᱚ ᱦᱟᱸᱥᱫᱟ ᱜᱮ ᱤᱧ ᱫᱚ ᱥᱟᱵᱥᱠᱨᱟᱭᱵᱟᱨ ᱦᱚᱸᱧ ᱵᱟᱝ ᱠᱟᱱᱟ, ᱞᱟᱭᱠᱚᱨ ᱦᱚᱸᱧ ᱵᱟᱝ ᱠᱟᱱᱟ, ᱪᱮ ᱛᱤᱥ ᱠᱚᱢᱮᱱᱴ ᱦᱚᱸ ᱵᱟᱹᱧ ᱢᱟᱨᱟᱣ ᱟᱠᱟᱫ᱾ ᱞᱚᱵᱚ ᱥᱟᱞᱟᱜ ᱫᱚ ᱟᱹᱞᱤᱧ ᱫᱚ ᱪᱤᱞᱤ ᱦᱚᱸ ᱚᱱᱟ ᱟᱡᱟᱜ ᱵᱷᱤᱰᱤᱭᱳ ᱜᱮ ᱵᱟᱹᱧ ᱧᱮᱞ ᱟᱠᱟᱫ ᱛᱟᱦᱮᱸᱫ᱾ ᱡᱟᱦᱟᱸ ᱵᱷᱟᱭᱨᱟᱞᱚᱜ ᱠᱟᱱ ᱛᱟᱦᱮᱸᱫ ᱩᱱᱤ ᱠᱩᱲᱤ ᱜᱤᱫᱽᱨᱟᱹ, ᱡᱟᱦᱟᱸᱭ ᱠᱩᱲᱤ ᱜᱤᱫᱽᱨᱟᱹ, ᱫᱮᱵᱟᱥᱤᱥ, ᱫᱮᱵᱟᱥᱤᱥ᱾ ᱮᱠᱟᱞ, ᱮᱠᱟᱞ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱚᱸ, ᱦᱚᱸ᱾ ᱡᱟᱦᱟᱸᱭ ᱠᱩᱲᱤ ᱜᱤᱫᱽᱨᱟᱹ ᱵᱚᱸᱜᱟ ᱛᱟᱞᱟᱭᱮᱱ, ᱩᱱᱤ ᱠᱩᱲᱤ ᱜᱤᱫᱽᱨᱟᱹ ᱠᱟᱛᱷᱟ ᱦᱚᱸ ᱵᱟᱹᱧ ᱵᱟᱲᱟᱭ ᱛᱟᱦᱮᱸᱫ᱾ ᱵᱷᱟᱭᱨᱟᱞ ᱠᱟᱛᱮᱧ ᱵᱟᱲᱟᱭ ᱠᱮᱜᱼᱟ, ᱫᱚ ᱞᱚᱵᱚ ᱦᱟᱸᱥᱫᱟᱜ ᱱᱚᱝᱠᱟ ᱱᱚᱝᱠᱟᱱ ᱚᱥᱩᱵᱤᱫᱷᱟ ᱱᱚᱝᱠᱟᱭ ᱠᱟᱹᱢᱤ ᱟᱠᱟᱫ ᱩᱱᱤ ᱠᱩᱲᱤ ᱜᱤᱫᱽᱨᱟᱹ ᱦᱚᱸ᱾ ᱤᱱᱟᱹᱝ ᱥᱩᱢᱩᱝ ᱢᱟ ᱵᱟᱝᱟ, ᱡᱟᱦᱟᱸᱭ ᱢᱟᱹᱭ ᱜᱤᱫᱽᱨᱟᱹ ᱢᱟᱱᱫᱮ ᱦᱟᱸᱥᱫᱟᱜ, ᱩᱱᱠᱤᱱ ᱫᱚ ᱵᱷᱚᱫᱨᱚᱠ ᱨᱮ ᱡᱟᱦᱟᱸ ᱨᱮ ᱱᱟᱞᱦᱟ ᱛᱩᱢᱟᱹᱞ ᱠᱟᱛᱮ ᱢᱮᱱᱟᱜ ᱠᱤᱱᱟ, ᱟᱹᱰᱤ ᱫᱩᱠ ᱤᱧ ᱵᱩᱡᱷᱟᱹᱣ ᱠᱮᱭᱟ᱾ ᱡᱩᱫᱤ ᱵᱤᱱ ᱱᱟᱞᱦᱟ ᱠᱟᱱᱟ, ᱢᱮᱛᱟᱭ ᱠᱟᱹᱱᱟᱹᱧ, "ᱵᱤᱴᱤ ᱢᱟᱱᱫᱮ", ᱮᱱᱠᱷᱟᱱ ᱢᱟᱹᱭ ᱜᱤᱫᱽᱨᱟᱹ ᱫᱚ ᱢᱮᱱᱟ, "ᱟᱨ ᱪᱮᱫ ᱤᱧ ᱪᱤᱠᱟᱹᱭᱟ ᱟᱹᱛᱩ ᱫᱤᱥᱚᱢ? ᱟᱯᱟ ᱵᱟᱨᱮ ᱚᱲᱟᱜ ᱨᱮᱢᱟ ᱢᱤᱱᱟᱹᱧ ᱢᱟ ᱢᱤᱱᱟᱹᱧ ᱜᱮᱭᱟ, ᱟᱯᱟ ᱵᱟᱨᱮ ᱛᱤᱱᱟᱹᱜ ᱫᱤᱱ ᱤᱧᱟᱹᱜ ᱜᱚᱜ ᱵᱷᱟᱹᱨᱭᱟᱹ ᱫᱚᱠᱚ ᱫᱚᱦᱚᱭᱟ?" 2014 ᱢᱚᱥᱤᱭᱟ ᱨᱮ ᱫᱩᱣᱟᱹᱨ ᱵᱟᱯᱞᱟᱜ ᱛᱮ ᱞᱚᱵᱚ ᱦᱟᱸᱥᱫᱟᱜ, ᱡᱟᱦᱟᱸᱭ ᱟᱞᱮ ᱟᱹᱛᱩ ᱠᱷᱚᱱ, ᱫᱷᱚᱱᱪᱤᱛᱨᱤ ᱟᱹᱛᱩ ᱠᱷᱚᱱ ᱥᱮᱞᱟᱭ ᱯᱩᱠᱷᱨᱤ ᱫᱚ ᱢᱟᱛᱨᱚ 4 ᱠᱤᱞᱳᱢᱤᱴᱟᱨ ᱡᱷᱟᱹᱞ, 4 ᱠᱤᱞᱳᱢᱤᱴᱟᱨ ᱡᱷᱟᱹᱞ, ᱚᱱᱟ ᱟᱹᱛᱩ ᱨᱮ ᱟᱹᱰᱤ ᱱᱟᱯᱟᱭ ᱛᱮᱜᱮ ᱵᱟᱯᱞᱟ, ᱫᱩᱣᱟᱹᱨ ᱵᱟᱯᱞᱟ ᱠᱟᱛᱮ ᱠᱚ ᱞᱮᱫᱮ ᱛᱟᱦᱮᱸᱫ᱾ ᱢᱮᱱᱠᱷᱟᱱ ᱩᱱᱤ ᱠᱩᱲᱤ ᱜᱤᱫᱽᱨᱟᱹᱣᱟᱜ ᱞᱟᱹᱭ, ᱟᱡ ᱥᱟᱞᱟᱜ ᱟᱞᱳᱪᱚᱱᱟ, ᱟᱠᱚ ᱚᱲᱟᱜ ᱨᱤᱱ ᱥᱟᱞᱟᱜ ᱟᱹᱰᱤ ᱡᱳᱨ ᱠᱤᱱ ᱟᱯᱟᱱᱰᱮᱱ ᱛᱟᱦᱮᱸᱫ᱾ ᱞᱚᱵᱚ ᱦᱟᱸᱥᱫᱟ ᱟᱨ ᱢᱟᱱᱫᱮ ᱫᱚ ᱟᱹᱰᱤ ᱡᱳᱨ ᱠᱤᱱ ᱟᱯᱟᱱᱰᱮᱱ ᱛᱟᱦᱮᱸᱫ᱾ ᱱᱚᱣᱟ ᱟᱯᱟᱱᱰᱮᱱ ᱠᱷᱟᱹᱛᱤᱨ ᱟᱹᱠᱤᱱᱟᱜ ᱰᱤᱥᱯᱩᱴ ᱦᱩᱭ ᱞᱮᱱ ᱛᱟᱦᱮᱸᱫ᱾ ᱛᱚ ᱚᱲᱟᱜ ᱨᱮ ᱪᱟᱞᱟᱣ ᱠᱟᱛᱮ ᱟᱹᱠᱤᱱᱤᱡ ᱵᱟᱵᱟ ᱦᱚᱧ ᱠᱩᱞᱤᱭᱮ ᱠᱟᱱ ᱛᱟᱦᱮᱸᱫ, "ᱵᱟᱵᱟ, ᱪᱮᱫ ᱞᱟᱹᱜᱤᱫ ᱱᱚᱝᱠᱟ ᱚᱥᱩᱵᱤᱫᱷᱟ ᱦᱩᱭᱱᱟ?" ᱢᱮᱱᱟ, "ᱫᱤᱱ ᱜᱮ ᱫᱟᱞᱮᱭᱟᱭ, ᱛᱚᱞᱮᱭᱟᱭ, ᱱᱚᱝᱠᱟ ᱟᱯᱟᱱᱰᱮᱱ ᱜᱮ ᱛᱟᱦᱮᱸ ᱠᱟᱱ ᱛᱟᱦᱮᱸᱫ ᱩᱯᱩᱥᱟᱹᱫ, ᱚᱱᱟ ᱠᱷᱟᱹᱛᱤᱨ ᱚᱠᱟᱛᱮ ᱠᱟᱹᱭᱟᱹᱧ ᱠᱩᱲᱤ ᱜᱤᱫᱽᱨᱟᱹ ᱚᱲᱟᱜ ᱤᱧ ᱟᱹᱜᱩ ᱟᱠᱟᱫᱮᱭᱟ?" ᱛᱚ ᱤᱧᱟᱹᱜ ᱢᱮᱱ, ᱟᱢ ᱢᱟ ᱯᱚᱨᱤᱵᱟᱨ ᱛᱟᱢ ᱢᱮᱱᱟᱜ ᱠᱚᱣᱟ, ᱡᱟᱦᱟᱸ ᱜᱮᱢ ᱞᱟᱠᱷ ᱞᱟᱠᱷ ᱴᱟᱠᱟᱢ ᱨᱳᱡᱽᱜᱟᱨᱮᱜᱼᱟ, ᱚᱱᱟ ᱦᱚᱸᱞᱮ ᱵᱟᱲᱟᱭ ᱜᱮᱭᱟ, ᱱᱟᱯᱟᱭ ᱠᱟᱛᱷᱟ᱾ ᱠᱚᱢ ᱥᱮ ᱠᱚᱢ 2014 ᱢᱟᱱᱮ 10 ᱵᱚᱨᱥᱚ ᱦᱩᱭᱱᱟ, ᱢᱤᱫᱴᱤᱡ ᱵᱤᱥᱠᱩᱴ ᱛᱟᱱᱟᱜ ᱦᱚᱸ ᱵᱟᱭ ᱮᱢ ᱟᱠᱟᱣᱟᱫᱮᱭᱟ ᱯᱚᱨᱟᱭᱱᱤ ᱟᱡᱤᱡ ᱠᱩᱲᱤ ᱜᱤᱫᱽᱨᱟᱹ, ᱢᱤᱫᱴᱤᱡ ᱫᱚᱛᱚ ᱛᱟᱱᱟᱜ ᱦᱚᱸ ᱵᱟᱭ, ᱯᱷᱳᱱ ᱛᱮ ᱪᱮᱫ ᱦᱚᱸ ᱵᱟᱭ ᱡᱳᱜᱟᱡᱳᱜᱽ ᱟᱠᱟᱫ ᱞᱚᱵᱚ ᱦᱟᱸᱥᱫᱟ᱾ ᱱᱩᱱᱟᱹᱜ ᱱᱟᱪᱟᱨ ᱨᱮ ᱩᱱᱠᱤᱱ ᱠᱩᱲᱤ ᱜᱤᱫᱽᱨᱟᱹ ᱫᱚ ᱢᱮᱱᱟᱜ ᱠᱤᱱᱟ, ᱢᱮᱱᱠᱷᱟᱱ ᱟᱯᱷᱨᱤᱠᱟ ᱨᱮ ᱟᱡ ᱫᱚ ᱪᱟᱞᱟᱣ ᱠᱟᱛᱮ ᱚᱠᱟᱨᱮ ᱨᱚᱴᱮ ᱠᱚ ᱩᱛᱩᱭᱮᱫ ᱠᱚᱣᱟ, ᱚᱠᱟᱨᱮ ᱜᱚᱝᱜᱷᱟ ᱠᱚ ᱥᱚᱲᱮᱭᱮᱫ ᱠᱚᱣᱟ, ᱚᱠᱟᱨᱮ ᱨᱚᱴᱮ ᱛᱩᱨᱩᱭ ᱜᱚᱴᱟ, ᱚᱠᱟᱨᱮ ᱰᱟᱹᱝᱨᱤ ᱡᱤᱞ ᱠᱚ ᱩᱛᱩᱭᱮᱫᱼᱟ, ᱚᱠᱟᱨᱮ ᱠᱚ ᱥᱮᱸᱫᱽᱨᱟ ᱠᱟᱱᱟ, ᱪᱮᱫ ᱞᱮᱠᱟ, ᱚᱱᱟ ᱠᱚᱭ ᱵᱞᱚᱜ ᱠᱟᱛᱮ ᱟᱲᱟᱜᱮᱫ ᱛᱟᱦᱮᱸᱫ᱾ ᱟᱹᱰᱤ ᱱᱟᱯᱟᱭ ᱠᱟᱛᱷᱟ, ᱟᱹᱥᱩᱞᱚᱜ ᱠᱟᱱᱟ ᱢᱤᱫᱴᱟᱝ ᱯᱷᱮᱢᱮᱞᱤ ᱵᱟᱹᱜᱤ ᱦᱚᱴᱚ ᱠᱟᱛᱮ ᱚᱱᱛᱮ ᱨᱮ ᱟᱨᱦᱚᱸᱢ ᱪᱟᱨᱪᱟ ᱠᱟᱱᱟ, ᱤᱱᱟᱹ ᱥᱩᱢᱩᱝ ᱢᱟ ᱵᱟᱝᱟ᱾ ᱢᱟᱱᱫᱮ ᱦᱟᱸᱥᱫᱟᱜ ᱫᱚ 1 ᱱᱚᱢᱵᱚᱨ ᱵᱟᱹᱦᱩ ᱠᱟᱱᱟᱭ, ᱚᱸᱰᱮ ᱠᱷᱚᱱ ᱟᱨ ᱢᱤᱫᱴᱤᱡ ᱞᱟᱲᱠᱟ ᱠᱩᱲᱤ ᱜᱤᱫᱽᱨᱟᱹ ᱵᱟᱞᱮᱥᱚᱨ ᱠᱷᱚᱱ, ᱩᱱᱤ ᱫᱚ 2 ᱱᱚᱢᱵᱚᱨ᱾ ᱥᱚᱞᱚᱱᱤ ᱢᱩᱨᱢᱩ, ᱡᱟᱦᱟᱸᱭ ᱢᱟᱹᱭ ᱜᱤᱫᱽᱨᱟᱹ ᱵᱚᱸᱜᱟ ᱛᱟᱞᱟᱭᱮᱱ, ᱩᱱᱤ ᱫᱚ 3 ᱱᱚᱢᱵᱚᱨ ᱠᱟᱱᱟᱭ᱾ ᱱᱚᱣᱟ ᱫᱚ ᱟᱹᱠᱤᱱᱟᱜ ᱢᱚᱪᱟ ᱠᱷᱚᱱᱤᱧ ᱟᱸᱡᱚᱢ ᱟᱠᱟᱫ, ᱟᱠᱚ ᱚᱲᱟᱜ ᱤᱧ ᱪᱟᱞᱟᱣ ᱞᱮᱱ ᱛᱟᱦᱮᱸᱫ᱾ ᱵᱟᱹᱵᱩ ᱫᱮᱵᱟᱥᱤᱥ, ᱫᱮᱵᱟᱥᱤᱥ᱾ ᱮᱠᱟᱞ, ᱮᱠᱮᱵᱟᱨᱮ ᱟᱸᱡᱚᱢᱟᱭᱱᱟ, ᱵᱩᱡᱷᱟᱹᱣᱮᱱ ᱜᱮᱭᱟ᱾ ᱮᱱᱛᱮ ᱠᱷᱟᱱ ᱱᱤᱛ ᱫᱷᱟᱹᱵᱤᱡ ᱢᱤᱫᱴᱟᱝ ᱢᱟᱱᱮ ᱵᱤᱥᱠᱩᱴ ᱦᱚᱸ ᱪᱚᱠᱞᱮᱴ ᱦᱚᱸ ᱵᱟᱭ ᱠᱤᱨᱤᱧ ᱟᱠᱟᱫᱮᱭᱟ ᱟᱡᱤᱡ ᱠᱩᱲᱤ ᱜᱤᱫᱽᱨᱟᱹ, ᱱᱩᱱᱟᱹᱜ ᱢᱟᱱᱮ ᱫᱩᱠ ᱟᱨ ᱦᱟᱨᱠᱮᱛ ᱥᱟᱥᱮᱛ ᱨᱮ ᱢᱮᱱᱟᱜ ᱟᱠᱟᱫ ᱠᱚᱣᱟ᱾ ᱧᱮᱞ ᱵᱤᱱ, ᱢᱤᱫᱴᱤᱡ ᱡᱤᱱᱤᱥ ᱦᱩᱭᱩᱜ ᱠᱟᱱᱟ, ᱚᱱᱟ ᱠᱟᱛᱷᱟ ᱜᱤᱧ ᱢᱮᱱᱮᱫ, ᱵᱟᱹᱦᱩ ᱫᱚ ᱟᱢᱤᱡ ᱫᱚ ᱵᱟᱝ ᱠᱟᱱ ᱨᱮᱦᱚᱸ, ᱡᱩᱫᱤᱢ ᱰᱤᱢᱟᱱᱰᱮᱜᱼᱟ ᱪᱮᱫ ᱪᱚ ᱵᱤᱱ ᱰᱤᱥᱯᱩᱴ ᱟᱠᱟᱱ, ᱟᱢᱟᱜ ᱢᱟᱭᱟᱢ ᱛᱮ, ᱟᱢᱟᱜ ᱛᱩᱢᱩᱞ ᱛᱮ ᱡᱟᱱᱟᱢ ᱟᱠᱟᱱ ᱯᱚᱨᱟᱭᱱᱤ ᱦᱟᱸᱥᱫᱟ, ᱩᱱᱤ ᱢᱮᱱᱮᱫ ᱛᱟᱦᱮᱱ, "ᱤᱧ ᱵᱟᱵᱟ ᱫᱚ ᱵᱷᱤᱰᱤᱭᱳ ᱨᱮᱜᱤᱧ ᱧᱮᱞ ᱟᱠᱟᱫᱮᱭᱟ, ᱤᱧ ᱵᱟᱵᱟ ᱴᱷᱤᱠᱟᱹ ᱦᱚᱸ ᱵᱟᱹᱧ ᱴᱷᱤᱠᱟᱹᱭᱮᱭᱟ᱾" 10 ᱵᱚᱨᱥᱚ ᱢᱟᱲᱟᱝ ᱨᱮ ᱵᱟᱯᱞᱟ ᱦᱩᱭ ᱟᱠᱟᱱᱟ, ᱩᱱᱤ ᱠᱩᱲᱤ ᱜᱤᱫᱽᱨᱟᱹᱣᱟᱜ ᱵᱚᱭᱮᱥ 6 ᱵᱚᱨᱥᱚ, ᱡᱟᱦᱟᱸ ᱵᱟᱭ ᱧᱮᱞ ᱟᱠᱟᱫ᱾ ᱤᱧ ᱫᱚᱧ ᱢᱮᱱᱮᱫᱼᱟ, 100ᱴᱤ ᱦᱚᱸ ᱵᱟᱯᱞᱟᱜ ᱯᱮ, 10ᱴᱤ ᱵᱟᱯᱞᱟᱜ ᱯᱮ, ᱢᱮᱱᱠᱷᱟᱱ ᱱᱚᱝᱠᱟ ᱫᱚ ᱮᱲᱮ ᱠᱟᱛᱮ ᱵᱟᱯᱞᱟᱜ ᱫᱚ ᱞᱟᱹᱭᱟᱭ ᱢᱮ᱾ ᱩᱱᱤ ᱫᱷᱳᱠᱟᱭ ᱮᱢᱟᱫ ᱫᱮ ᱠᱷᱟᱹᱛᱤᱨ ᱜᱮᱥᱮ ᱱᱚᱝᱠᱟ ᱚᱥᱩᱵᱤᱫᱷᱟ ᱠᱟᱛᱷᱟ ᱫᱚ ᱦᱩᱭ ᱟᱠᱟᱱᱟ᱾ ᱮᱱ ᱨᱮᱦᱚᱸ ᱢᱟᱲᱟᱝ ᱠᱷᱚᱱ ᱠᱚ ᱢᱮᱱ ᱜᱮᱭᱟ, ᱢᱟᱲᱟᱝ ᱫᱚ ᱪᱮᱫᱟᱜ ᱵᱟᱯᱮ ᱚᱰᱚᱠᱮᱜᱼᱟ? ᱛᱚ ᱢᱤᱫᱴᱤᱡ ᱡᱤᱱᱤᱥ ᱦᱚᱸ ᱛᱚᱯᱟ ᱟᱠᱟᱱ ᱠᱟᱛᱷᱟ, ᱢᱤᱫᱴᱤᱡ ᱦᱚᱲ ᱥᱚᱢᱟᱡᱽ ᱨᱮ ᱟᱹᱥᱩᱞᱚᱜ ᱠᱟᱱᱟᱭ, ᱡᱟᱦᱟᱸ ᱞᱮᱠᱟ ᱨᱮᱜᱮ ᱟᱹᱠᱤᱱᱟᱜ ᱥᱚᱢᱟᱡᱽ ᱪᱟᱞᱟᱜ ᱠᱟᱱᱟ, ᱩᱱᱟᱹᱜ ᱞᱚᱜᱚᱱ ᱚᱰᱚᱠ ᱢᱟ ᱵᱟᱝ ᱦᱩᱭᱩᱜ ᱠᱟᱱᱟ᱾ ᱡᱮᱦᱮᱛᱩ ᱞᱚᱵᱚ ᱦᱟᱸᱥᱫᱟᱭ ᱵᱷᱩᱞ ᱠᱮᱜᱼᱟ, ᱱᱚᱜᱼᱚ ᱱᱚᱣᱟ ᱠᱚ ᱵᱷᱩᱞ ᱠᱷᱟᱹᱛᱤᱨ ᱟᱹᱞᱤᱧ ᱫᱚ ᱟᱠᱚ ᱚᱲᱟᱜ ᱫᱚᱞᱤᱧ ᱪᱟᱞᱟᱣ ᱟᱠᱟᱱᱟ᱾ ᱢᱤᱢᱤᱫᱴᱟᱝ ᱦᱚᱲ ᱠᱚ ᱢᱮᱱᱮᱜᱼᱟ, "ᱢᱟᱲᱟᱝ ᱫᱚ ᱪᱮᱫᱟᱜ ᱵᱟᱯᱮ ᱞᱟᱹᱭᱮᱜᱼᱟ?" ᱪᱮᱫ ᱞᱮ ᱞᱟᱹᱭ ᱟᱯᱮᱭᱟ ᱢᱟᱲᱟᱝ? ᱟᱨᱮ ᱵᱟᱵᱟ, ᱟᱠᱚᱣᱟᱜ ᱚᱥᱩᱵᱤᱫᱷᱟ ᱥᱩᱵᱤᱫᱷᱟ ᱢᱟ ᱱᱤᱝᱠᱟᱹᱱ ᱜᱮ ᱛᱟᱦᱮᱸᱫ᱾ ᱡᱮᱦᱮᱛᱩ ᱪᱮᱫᱟᱜ ᱮ ᱵᱷᱩᱞ ᱠᱮᱜᱼᱟ? ᱵᱷᱩᱞ ᱠᱷᱟᱹᱛᱤᱨ ᱜᱮ ᱥᱮ ᱞᱮ ᱚᱰᱚᱠ ᱠᱮᱜᱼᱟ᱾ ᱟᱡ ᱮ ᱫᱟᱬᱟᱱ ᱢᱟ, ᱫᱤᱥᱚᱢᱮ ᱫᱟᱬᱟᱱ ᱢᱟ, ᱨᱳᱡᱽᱜᱟᱨ ᱢᱟᱭ ᱯᱩᱭᱥᱟᱹ᱾ ᱦᱮᱸ, ᱤᱧ ᱵᱟᱹᱧ ᱢᱟᱱᱟᱭᱟ᱾ ᱟᱡ ᱫᱚ 20,000 ᱴᱟᱠᱟ ᱨᱮᱭᱟᱜ ᱵᱞᱮᱡᱟᱨ ᱦᱚᱨᱚᱜ ᱠᱟᱛᱮ, 10,000 ᱴᱟᱠᱟ ᱨᱮᱭᱟᱜ ᱵᱩᱴ ᱦᱚᱨᱚᱜ ᱠᱟᱛᱮ, ᱯᱮᱱᱰᱮᱞ ᱨᱮ ᱵᱟᱦᱟ ᱛᱷᱩᱯᱱᱟᱹᱜ ᱛᱮ ᱚᱠᱟ ᱞᱟᱡᱟᱣ ᱛᱮ ᱵᱷᱟᱥᱚᱬᱮᱫ ᱛᱟᱦᱮᱸᱱᱮ? ᱱᱚᱜᱼᱚ ᱱᱚᱣᱟ ᱠᱟᱱᱟ᱾ ᱟᱵᱚᱨᱮᱱ ᱠᱩᱲᱤ ᱜᱤᱫᱽᱨᱟᱹ ᱠᱚ, ᱩᱱᱠᱩ ᱟᱵᱚᱨᱮᱱ ᱫᱤᱥᱚᱢ ᱢᱟᱹᱡᱷᱤ ᱠᱚ, ᱟᱵᱚᱨᱮᱱ ᱯᱟᱨᱜᱟᱱᱟ ᱠᱚ ᱱᱩᱱᱟᱹᱝ ᱡᱩᱞ ᱵᱚ ᱥᱮᱯᱮᱧ ᱞᱮᱫᱮᱭᱟ᱾ ᱫᱤᱠᱩ ᱡᱟᱹᱛᱤ ᱫᱚ ᱵᱟᱠᱚ ᱥᱮᱯᱮᱧ ᱟᱠᱟᱫᱮ ᱛᱟᱦᱮᱸᱫ ᱡᱟᱹᱥᱛᱤ ᱫᱚ, ᱟᱵᱚ ᱥᱟᱱᱛᱟᱲ ᱦᱚᱲ ᱵᱚ ᱥᱮᱯᱮᱧ ᱟᱠᱟᱫᱮ ᱛᱟᱦᱮᱸᱫ᱾ ᱡᱟᱦᱟᱸ ᱯᱚᱨᱮ ᱨᱮ ᱟᱹᱞᱤᱧ ᱱᱤᱛ ᱦᱚᱸᱞᱤᱧ ᱴᱷᱤᱠᱟᱹᱭᱮᱫᱼᱟ, ᱞᱚᱵᱚ ᱦᱟᱸᱥᱫᱟᱜ ᱴᱷᱮᱱ ᱵᱟᱭᱤᱴ ᱟᱹᱜᱩ ᱞᱤᱧ ᱪᱟᱞᱟᱣ ᱞᱮᱱ ᱛᱟᱦᱮᱸᱫ, ᱚᱸᱰᱮ ᱱᱩᱱᱟᱹᱝ ᱡᱳᱨ, ᱛᱟᱨ ᱢᱟᱱᱮ ᱢᱚᱱᱛᱨᱤ ᱠᱷᱚᱱ ᱦᱚᱸ ᱰᱷᱮᱨ ᱦᱚᱲ ᱠᱚ ᱛᱟᱦᱮᱸ ᱠᱟᱱᱟ, ᱟᱹᱞᱤᱧ ᱵᱟᱭᱤᱴ ᱵᱟᱭ ᱮᱢᱟᱜ ᱞᱤᱧ ᱛᱟᱦᱮᱸᱫ᱾ ᱛᱮᱦᱮᱧ ᱦᱚᱸ ᱚᱱᱟ ᱩᱭᱦᱟᱹᱨ ᱢᱮᱱᱟᱜ ᱜᱮᱭᱟ᱾ ᱛᱚ ᱱᱩᱱᱟᱹᱜ ᱯᱟᱣᱟᱨᱯᱷᱩᱞ ᱵᱮᱠᱛᱤ ᱛᱟᱦᱮᱸ ᱠᱟᱱᱟ, ᱚᱱᱟ ᱱᱟᱯᱟᱭ ᱠᱟᱛᱷᱟ ᱜᱮ, ᱠᱤᱱᱛᱩ ᱥᱚᱝᱥᱟᱨ ᱢᱤᱫᱴᱟᱝ ᱰᱷᱟᱠᱟ ᱥᱚᱝᱥᱟᱨᱮᱜᱼᱟ ᱱᱚᱜᱼᱚ ᱱᱚᱣᱟ᱾ ᱵᱟᱹᱵᱩ᱾ ᱮᱠᱟᱞ, ᱡᱚᱜᱽᱫᱤᱥ ᱜᱚᱢᱠᱮ, ᱵᱩᱡᱷᱟᱹᱣᱮᱱ ᱜᱮᱭᱟ᱾ ᱮᱱᱠᱷᱟᱱ ᱟᱵᱚ ᱵᱚᱱ ᱧᱮᱞ ᱟᱠᱟᱫᱮᱭᱟ, ᱥᱟᱹᱨᱤᱜᱮ ᱱᱩᱱᱟᱹᱜ ᱛᱮᱦᱮᱧ ᱥᱟᱠᱥᱮᱥᱯᱷᱩᱞ ᱦᱚᱲᱮ ᱛᱮᱭᱟᱨ ᱟᱠᱟᱱᱟᱭ᱾ ᱡᱟᱦᱟᱸ ᱨᱮᱜᱮ ᱥᱮᱱᱚᱜᱼᱟᱭ, ᱥᱟᱱᱛᱟᱲ ᱟᱹᱛᱩ ᱨᱮᱵᱚᱱ ᱧᱮᱞ ᱟᱠᱟᱫᱮᱭᱟ, ᱡᱟᱸᱜᱟ ᱫᱟᱜᱮᱭᱟ ᱠᱚ ᱮᱠᱵᱟᱨᱮ, ᱢᱟᱱᱮ ᱛᱩᱢᱫᱟᱜ ᱴᱟᱢᱟᱠ ᱠᱟᱛᱮ, ᱟᱹᱰᱤ ᱱᱟᱯᱟᱭ ᱠᱟᱛᱷᱟ ᱠᱟᱱᱟ, ᱟᱹᱰᱤ ᱱᱟᱯᱟᱭ᱾ ᱮᱱᱛᱮ ᱠᱷᱟᱱ ᱡᱟᱦᱟᱸᱭ ᱜᱤᱫᱟᱹᱨ, ᱢᱟᱱᱮ ᱚᱠᱟ ᱞᱮᱠᱟ ᱛᱮᱠᱤᱱ ᱪᱚᱲᱟᱜ ᱠᱟᱱᱟ ᱠᱤᱱ, ᱢᱟᱱᱮ ᱪᱚᱲᱟᱣ ᱞᱟᱹᱜᱤᱫ ᱛᱮ ᱡᱟᱦᱟᱱᱟᱜ ᱜᱮ ᱪᱤᱠᱟᱹ ᱦᱩᱭᱩᱜᱼᱟ ᱩᱱᱤ ᱜᱤᱫᱽᱨᱟᱹ ᱚᱞᱚᱜ ᱯᱟᱲᱦᱟᱣ ᱞᱟᱹᱜᱤᱫ ᱛᱮ, ᱪᱮᱫ ᱞᱮᱠᱟ ᱯᱚᱨᱤᱵᱟᱨ ᱚᱵᱚᱥᱛᱷᱟ ᱚᱠᱟ ᱞᱮᱠᱟ? ᱡᱚᱛᱚ ᱠᱷᱚᱱ ᱫᱩᱠ ᱠᱟᱛᱷᱟ ᱚᱱᱟᱜᱮ᱾ ᱩᱱᱤ ᱢᱟᱹᱭ ᱜᱤᱫᱽᱨᱟᱹᱧ ᱠᱩᱞᱤ ᱠᱮᱫᱮ ᱛᱟᱦᱮᱸᱫ, "ᱵᱤᱴᱤ, ᱪᱮᱫ ᱞᱮᱠᱟ ᱨᱮᱵᱤᱱ ᱪᱚᱲᱟᱜ ᱠᱟᱱᱟ?" ᱩᱱᱤ ᱢᱮᱱᱮᱫᱼᱟᱭ, "ᱫᱟᱫᱟ, ᱛᱤᱱᱟᱹᱝ ᱫᱤᱱ ᱟᱭᱳ ᱵᱟᱵᱟ ᱪᱮᱛᱟᱱ ᱨᱮ ᱵᱷᱟᱹᱨᱭᱟᱹ ᱜᱚᱜ ᱠᱟᱛᱮᱧ ᱛᱟᱦᱮᱱᱟ, ᱢᱮᱱᱟ ᱱᱟᱞᱦᱟᱧ ᱦᱮᱡ ᱟᱠᱟᱱᱟ᱾ ᱪᱮᱫ ᱮᱢ ᱱᱟᱞᱦᱟ ᱠᱟᱱᱟ?" "ᱵᱟᱝᱟ, ᱯᱟᱠᱟ ᱢᱤᱥᱛᱨᱤ, ᱯᱟᱠᱟ ᱞᱮᱵᱚᱨᱤᱧ ᱠᱟᱹᱢᱤ ᱠᱟᱱᱟ, ᱞᱮᱵᱚᱨᱮ ᱠᱟᱹᱢᱤ ᱠᱟᱱᱟ᱾" ᱢᱤᱫ ᱦᱚᱲ ᱫᱚ ᱫᱤᱱᱚᱠ ᱞᱟᱠᱷ ᱞᱟᱠᱷ ᱴᱟᱠᱟ ᱯᱟᱱᱠᱷᱟ ᱪᱮᱛᱟᱱ ᱨᱮ ᱩᱰᱟᱹᱜ ᱜᱟᱹᱰᱤ ᱛᱮ ᱫᱟᱬᱟᱱ ᱠᱟᱱᱟ, ᱩᱱᱤ ᱵᱟᱹᱦᱩ ᱫᱚ ᱞᱮᱵᱚᱨᱮ ᱠᱷᱟᱴᱟᱜ ᱠᱟᱱᱟ, ᱩᱱᱤ ᱜᱤᱫᱽᱨᱟᱹ ᱫᱚ ᱠᱚᱭ ᱠᱚᱭ ᱛᱮ ᱦᱟᱨᱟᱜ ᱠᱟᱱᱟᱭ᱾ ᱱᱚᱣᱟ ᱠᱷᱚᱱ ᱫᱩᱠ ᱠᱟᱛᱷᱟ᱾ ᱵᱷᱟᱲᱟ ᱚᱲᱟᱜ ᱨᱮ ᱢᱮᱱᱟᱜ ᱠᱤᱱᱟ, ᱵᱟᱝ ᱫᱚ ᱡᱷᱩᱯᱲᱤ ᱨᱮ ᱢᱮᱱᱟᱜ ᱠᱤᱱ, ᱵᱟᱝ ᱫᱚ ᱪᱮᱫ ᱞᱮᱠᱟᱱ ᱡᱟᱭᱜᱟ ᱨᱮ ᱢᱮᱱᱟᱜ ᱠᱤᱱ, ᱛᱤᱱᱟᱹᱝ ᱱᱟᱪᱟᱨ ᱠᱟᱛᱷᱟ᱾ ᱛᱚ ᱱᱚᱜᱼᱚ ᱱᱚᱣᱟ ᱠᱷᱚᱱ ᱫᱩᱠ ᱠᱟᱛᱷᱟ ᱟᱨ ᱪᱮᱫ ᱫᱤᱥᱚᱢ ᱨᱮ ᱢᱮᱱᱟᱜᱼᱟ? ᱠᱚᱢ ᱥᱮ ᱠᱚᱢ ᱟᱢᱟᱜ ᱢᱟᱥᱚᱠ ᱩᱱᱤ ᱠᱩᱲᱤ ᱜᱤᱫᱽᱨᱟᱹ ᱛᱟᱢ ᱫᱚᱛᱚ ᱯᱮᱱᱴ ᱮᱢᱟᱭ ᱢᱮ᱾ ᱩᱱᱠᱤᱱ ᱫᱚ ᱛᱚᱣᱟ, ᱫᱟᱦᱮ, ᱜᱩᱲ, ᱪᱤᱱᱤ, ᱢᱤᱴᱷᱟᱹᱭ ᱫᱚ ᱵᱟᱹᱠᱤᱱ ᱠᱷᱚᱡᱚᱜ ᱠᱟᱱ ᱛᱟᱦᱮᱸᱫ, ᱠᱷᱟᱹᱞᱤ ᱥᱤᱨᱤᱯ ᱠᱤᱱ ᱠᱷᱚᱡᱚᱜ ᱠᱟᱱ ᱛᱟᱦᱮᱸᱫ ᱫᱚ, ᱟᱹᱞᱤᱧ ᱫᱚ ᱠᱟᱹᱴᱤᱡ ᱯᱚᱨᱤᱪᱚᱭ ᱮᱢᱟᱞᱤᱧ ᱢᱟ, ᱤᱱᱟᱹ ᱜᱮᱠᱤᱱ ᱠᱷᱚᱡᱚᱜ ᱠᱟᱱ ᱛᱟᱦᱮᱸᱫ, ᱟᱹᱞᱤᱧ ᱛᱮᱞᱤᱧ ᱟᱹᱥᱩᱞᱚᱜᱼᱟ᱾ ᱢᱟᱱ ᱫᱚ ᱡᱟᱦᱟᱸᱭ ᱢᱮᱱᱮᱜᱼᱟ, ᱢᱮᱱᱟ ᱟᱹᱞᱤᱧ ᱫᱚ ᱠᱷᱟᱹᱞᱤ ᱯᱚᱨᱤᱪᱚᱭ ᱛᱮ ᱱᱩᱭ ᱜᱤᱫᱽᱨᱟᱹᱭ ᱧᱟᱢ ᱢᱟ, ᱤᱧ ᱫᱚ ᱵᱟᱭ ᱫᱚᱦᱚᱭᱤᱧ ᱨᱮᱦᱚᱸ ᱢᱟᱱ ᱫᱚ ᱚᱱᱟ ᱦᱚᱸᱭ ᱢᱮᱱᱟ᱾ ᱧᱮᱞ ᱵᱤᱱ, 10 ᱵᱚᱨᱥᱚ ᱦᱩᱭᱱᱟ, ᱢᱟᱱ ᱫᱚ ᱡᱩᱫᱤ ᱯᱨᱚᱠᱨᱤᱛ ᱨᱮ ᱠᱷᱟᱨᱟᱯ ᱠᱮᱭᱟᱭ ᱦᱩᱱᱟᱹᱝ, ᱟᱡ ᱦᱚᱸᱭ ᱟᱹᱥᱩᱞᱚᱜ ᱠᱟᱱᱟ ᱵᱮᱥᱛᱮ᱾ ᱛᱚ ᱫᱩᱠ ᱡᱟᱹᱥᱛᱤ ᱵᱩᱡᱷᱟᱹᱜ ᱠᱟᱱᱟ, ᱩᱱᱤ ᱠᱩᱲᱤ ᱜᱤᱫᱽᱨᱟᱹ ᱵᱟᱵᱟ ᱢᱮᱱᱛᱮ ᱩᱯᱨᱩᱢ ᱵᱟᱭ ᱮᱢᱟᱭ ᱠᱟᱱ ᱛᱟᱦᱮᱸᱫ, ᱵᱟᱵᱟ ᱢᱮᱱᱛᱮ ᱩᱯᱨᱩᱢ ᱵᱟᱭ, ᱱᱚᱜᱼᱚ ᱱᱚᱣᱟ ᱠᱟᱱᱟ ᱡᱚᱛᱚ ᱠᱷᱚᱱ ᱫᱩᱠ ᱠᱟᱛᱷᱟ ᱫᱚ, ᱡᱚᱛᱚ ᱠᱷᱚᱱ ᱩᱱᱤ 6 ᱵᱚᱨᱥᱚ ᱠᱩᱲᱤ ᱜᱤᱫᱽᱨᱟᱹ᱾ ᱮᱱ ᱨᱮᱦᱚᱸ ᱢᱟᱱᱫᱮ ᱢᱟᱹᱭ ᱞᱮᱠᱟᱱ ᱰᱟᱸᱴ ᱠᱩᱲᱤ ᱫᱤᱥᱚᱢ ᱨᱮ ᱡᱟᱱᱟᱢᱚᱜ ᱯᱮ, ᱩᱱᱤ ᱠᱩᱲᱤ ᱜᱤᱫᱽᱨᱟᱹ ᱱᱟᱞᱦᱟ ᱛᱩᱢᱟᱹᱞ ᱠᱟᱛᱮ ᱚᱞ ᱦᱚᱪᱚᱭᱮ ᱠᱟᱱᱟ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ ᱵᱟᱹᱵᱩ? ᱮᱠᱟᱞ, ᱮᱱᱠᱷᱟᱱ ᱡᱟᱦᱟᱸ ᱞᱮᱠᱟ ᱥᱟᱵᱥᱠᱨᱟᱭᱵᱟᱨ ᱠᱚ ᱢᱮᱱᱟᱜ ᱠᱚ ᱛᱟᱯᱮᱭᱟ, ᱠᱚᱢ ᱥᱮ ᱠᱚᱢ ᱡᱟᱦᱟᱸᱭ ᱜᱤᱫᱽᱨᱟᱹ ᱛᱟᱹᱠᱤᱱ ᱡᱚᱢ ᱵᱟᱹᱠᱤᱱ ᱧᱟᱢ ᱮᱫᱟ, ᱡᱟᱦᱟᱸᱭ ᱜᱤᱫᱽᱨᱟᱹ ᱩᱱᱟᱹᱜ ᱨᱮᱸᱜᱮᱡ ᱱᱟᱪᱟᱨ, ᱴᱩᱣᱟᱹᱨ ᱱᱟᱪᱟᱨ ᱛᱮᱠᱤᱱ ᱟᱹᱥᱩᱞᱚᱜ ᱠᱟᱱᱟ, ᱠᱚᱢ ᱥᱮ ᱠᱚᱢ ᱩᱱᱠᱩ ᱞᱟᱹᱜᱤᱫ ᱦᱚᱸ ᱰᱚᱱᱮᱴ ᱯᱮ᱾ ᱛᱮᱦᱮᱧ ᱫᱷᱟᱹᱵᱤᱡ ᱞᱚᱵᱚ ᱦᱟᱸᱥᱫᱟ ᱚᱠᱟ ᱨᱮᱦᱚᱸ ᱩᱲᱤᱥᱥᱟ ᱨᱮ ᱱᱚᱝᱠᱟᱱ ᱱᱚᱝᱠᱟᱱ ᱜᱷᱚᱴᱚᱱᱟ ᱡᱚᱜᱽᱫᱤᱥ ᱜᱚᱝᱠᱮ ᱥᱟᱵ ᱟᱹᱜᱩ ᱠᱟᱫᱟ, ᱡᱟᱦᱟᱸ ᱴᱩᱣᱟᱹᱨ ᱱᱟᱪᱟᱨ ᱠᱩᱲᱤ ᱜᱤᱫᱟᱹᱨ ᱠᱚᱠᱚ ᱦᱟᱨᱟ ᱵᱩᱨᱩᱜ ᱠᱟᱱᱟ, ᱚᱱᱟ ᱠᱚᱨᱮ ᱠᱚᱢ ᱥᱮ ᱠᱚᱢ ᱰᱚᱱᱮᱴ ᱯᱮ᱾ ᱢᱮᱱᱠᱷᱟᱱ ᱞᱚᱵᱚ ᱦᱟᱸᱥᱫᱟ ᱚᱱᱟ ᱠᱚᱨᱮ ᱦᱚᱸ ᱰᱚᱱᱮᱴ ᱵᱟᱝ ᱧᱮᱞ ᱟᱠᱟᱱ ᱛᱟᱭᱟ᱾ ᱮᱱᱠᱷᱟᱱ ᱱᱚᱰᱮ ᱠᱷᱚᱱᱟᱜ ᱜᱮ ᱵᱩᱡᱷᱟᱹᱜ ᱠᱟᱱᱟ, ᱮᱱᱠᱷᱟᱱ ᱰᱚᱱᱮᱴ ᱫᱚᱨᱠᱟᱨ ᱠᱟᱱᱟ ᱱᱩᱠᱩ ᱠᱚᱴᱷᱮᱱ᱾ ᱱᱚᱣᱟ ᱢᱟ ᱢᱤᱫ ᱱᱚᱢᱵᱚᱨᱟᱜ ᱠᱟᱛᱷᱟ ᱵᱚᱱ ᱵᱩᱡᱷᱟᱹᱣ ᱠᱮᱫᱟ ᱡᱚᱜᱽᱫᱤᱥ ᱜᱚᱝᱠᱮ᱾ ᱡᱟᱦᱟᱸ ᱫᱚᱥᱟᱨ ᱱᱚᱢᱵᱚᱨ ᱵᱟᱹᱦᱩ ᱛᱟᱭ ᱢᱮᱱᱟᱜ ᱟᱠᱟᱫᱮᱭᱟ, ᱩᱱᱤᱭᱟᱜ ᱠᱷᱚᱵᱚᱨ ᱚᱠᱟ ᱞᱮᱠᱟ? ᱫᱚᱥᱟᱨ ᱵᱟᱹᱦᱩᱣᱟᱜ ᱟᱯᱰᱮᱴ ᱦᱩᱭᱩᱜ ᱠᱟᱱᱟ, ᱩᱱᱤ ᱵᱟᱲᱟᱭ ᱟᱠᱟᱫ ᱞᱤᱧ ᱟᱹᱰᱤ ᱠᱚᱢ ᱫᱤᱱ ᱨᱮ, ᱩᱱᱠᱤᱱᱟᱜ ᱴᱷᱤᱠᱟᱹᱱᱟ ᱞᱤᱧ ᱞᱟᱹᱭ ᱟᱯᱮᱭᱟ᱾ ᱟᱨ ᱫᱤᱥᱚᱢ ᱯᱮᱲᱟ ᱡᱚᱛᱚ ᱦᱚᱲ ᱜᱮ ᱛᱚᱞᱟᱥ ᱨᱮ ᱛᱟᱦᱮᱱ ᱯᱮ, SNB news, Santali ᱱᱤᱭᱩᱡᱽ ᱨᱮ, ᱱᱚᱣᱟ ᱪᱮᱱᱮᱞ ᱨᱮᱜᱮ ᱟᱹᱰᱤ ᱞᱚᱜᱚᱱ ᱞᱤᱧ ᱞᱟᱹᱭ ᱟᱯᱮᱭᱟ ᱚᱠᱟᱨᱮ ᱢᱮᱱᱟᱭᱟ, ᱚᱠᱚᱭ ᱠᱟᱱᱟᱭ ᱵᱟᱹᱦᱩ ᱠᱩᱲᱤ, ᱚᱠᱟ ᱪᱮᱫ ᱞᱮᱠᱟ ᱜᱷᱚᱴᱚᱱ, ᱵᱟᱲᱟᱭ ᱯᱮᱭᱟᱞᱤᱧ᱾ ᱛᱚᱞᱟᱥ ᱪᱟᱹᱞᱩ ᱟᱠᱟᱱ ᱜᱮᱭᱟ, ᱩᱱᱟᱹᱜ ᱟᱯᱰᱮᱴ ᱱᱤᱛᱚᱜ ᱵᱟᱹᱞᱤᱧ ᱮᱢ ᱫᱟᱲᱮᱭᱟᱜ ᱠᱟᱱᱟ, ᱠᱤᱱᱛᱩ ᱟᱨᱦᱚᱸ ᱫᱚᱥᱟᱨ ᱵᱟᱹᱦᱩ ᱢᱮᱱᱟᱭ ᱜᱮᱭᱟ, ᱚᱱᱟ ᱫᱚ ᱵᱷᱟᱹᱜᱤ ᱴᱷᱤᱠ ᱞᱤᱧ ᱵᱟᱲᱟᱭᱟ᱾ ᱫᱚᱥᱟᱨ ᱵᱟᱹᱦᱩ ᱢᱮᱱᱟᱭᱟ ᱢᱮᱱᱛᱮ ᱴᱷᱤᱠᱟᱹᱱᱟ ᱞᱤᱧ, ᱛᱚᱞᱟᱥ ᱞᱤᱧ ᱪᱷᱩᱴᱟᱹᱣ ᱟᱠᱟᱱ ᱜᱮᱭᱟ ᱟᱨ ᱞᱤᱧ ᱥᱮᱴᱮᱨ ᱟᱯᱮ ᱜᱮᱭᱟ᱾ ᱡᱚᱛᱚ ᱠᱷᱚᱱ ᱫᱩᱠ ᱵᱩᱡᱷᱟᱹᱜᱼᱟ, ᱚᱞᱪᱤᱠᱤ ᱢᱟᱪᱮᱫ ᱠᱚ ᱢᱚᱭᱩᱨᱵᱷᱚᱸᱡᱽ ᱨᱤᱱ ᱪᱟᱞᱟᱜ ᱠᱟᱱ ᱛᱟᱦᱮᱸᱫ ᱠᱚ ᱵᱷᱩᱵᱽᱱᱮᱥᱚᱨ᱾ ᱡᱮᱦᱮᱛᱩ ᱞᱚᱵᱚ ᱦᱟᱸᱥᱫᱟ ᱚᱸᱰᱮ ᱱᱚᱝᱠᱟᱭ ᱮᱥᱮᱫ ᱠᱮᱫ ᱠᱚᱣᱟ, ᱡᱮᱛᱠᱤ ᱢᱤᱰᱤᱭᱟ ᱵᱟᱞᱟ, ᱚᱞᱪᱤᱠᱤ ᱵᱟᱞᱟ ᱫᱚ ᱵᱟᱠᱚ ᱠᱩᱞᱤ ᱞᱮᱫ ᱠᱚᱣᱟ ᱞᱚᱵᱚ ᱴᱷᱮᱱ, ᱡᱚᱛᱚ ᱠᱚ ᱡᱷᱟᱹᱞᱤᱭᱮᱱᱟ᱾ ᱛᱤᱱᱟᱹᱝ ᱯᱟᱣᱟᱨᱯᱷᱩᱞ ᱵᱮᱠᱛᱤ ᱛᱟᱦᱮᱸ ᱠᱟᱱᱟᱭ᱾ 10 ᱡᱚᱱ, ᱩᱱᱠᱩ 100 ᱡᱚᱱ ᱚᱞᱪᱤᱠᱤ ᱢᱟᱪᱮᱫ ᱠᱚᱫᱚ ᱵᱟᱠᱚ ᱜᱷᱮᱨᱟᱣ ᱞᱮᱫ ᱠᱚᱣᱟ, ᱩᱱᱟᱹᱜ ᱯᱟᱣᱟᱨᱯᱷᱩᱞ ᱦᱚᱲᱮ ᱛᱟᱦᱮᱸ ᱠᱟᱱᱟ᱾ ᱟᱨ ᱢᱤᱫᱴᱤᱡ ᱠᱟᱛᱷᱟᱧ ᱞᱟᱹᱭ ᱟᱵᱤᱱᱟ, ᱟᱞᱮ ᱟᱹᱛᱩ ᱠᱷᱚᱱ ᱥᱮᱞᱟᱭ ᱯᱩᱠᱷᱨᱤ ᱫᱚ ᱥᱤᱨᱤᱯ 4 ᱠᱤᱞᱳᱢᱤᱴᱟᱨ, 4 ᱠᱤᱞᱳᱢᱤᱴᱟᱨ᱾ ᱚᱱᱟ ᱟᱹᱛᱩ ᱵᱤᱱ ᱪᱟᱞᱟᱣ ᱞᱮᱱᱠᱷᱟᱱ ᱱᱤᱛ ᱦᱚᱸ ᱚᱸᱰᱮ ᱰᱷᱚᱰᱟ ᱠᱩᱧ ᱜᱮᱞᱮᱡ ᱠᱟᱛᱮ ᱫᱟᱜ ᱠᱚ ᱧᱩᱭᱮᱫᱼᱟ᱾ ᱦᱚᱨ ᱵᱟᱹᱱᱩᱜᱼᱟ ᱟᱠᱚ ᱟᱹᱛᱩ, ᱚᱠᱟᱨᱮ ᱞᱚᱵᱚ ᱦᱟᱸᱥᱫᱟ ᱡᱟᱱᱟᱢ ᱞᱮᱱᱟ ᱟᱠᱚ ᱟᱹᱛᱩ, ᱥᱚᱨᱚᱛ ᱠᱷᱚᱱ ᱟᱹᱰᱤ ᱥᱩᱨ᱾ ᱤᱧ ᱚᱱᱟᱜᱤᱧ ᱢᱮᱱᱮᱫᱼᱟ, ᱵᱟᱹᱵᱩ, ᱴᱟᱠᱟᱢ ᱤᱱᱠᱚᱢᱮᱜᱼᱟ, ᱠᱚᱢ ᱥᱮ ᱠᱚᱢ ᱟᱯᱮ ᱟᱹᱛᱩ ᱪᱟᱞᱟᱣ ᱠᱟᱛᱮ ᱵᱷᱤᱰᱤᱭᱳ ᱞᱟᱹᱭ ᱫᱟᱲᱮᱭᱟᱭᱟᱢ ᱛᱚ, ᱵᱷᱤᱰᱤᱭᱳ, ᱤᱧ ᱢᱟ ᱱᱚᱝᱠᱟ ᱵᱞᱚᱜᱚᱨ ᱠᱟᱹᱱᱟᱹᱧ, ᱤᱱᱴᱟᱨᱱᱮᱥᱱᱟᱞ ᱵᱞᱚᱜᱚᱨ ᱠᱟᱹᱱᱟᱹᱧ, ᱟᱞᱮ ᱟᱹᱛᱩ ᱢᱟ ᱱᱚᱝᱠᱟ᱾ ᱟᱨ ᱵᱟᱠᱷᱟᱱ ᱚᱱᱟ ᱵᱷᱤᱡᱩᱣᱟᱞ ᱨᱮᱦᱚᱸ ᱟᱢᱟᱜ ᱮᱠᱟᱣᱩᱱᱴ, ᱟᱢᱟᱜ ᱨᱮᱢ ᱟᱯᱞᱳᱰ ᱫᱟᱲᱮᱭᱟᱜᱼᱟ, ᱫᱤᱥᱚᱢ ᱦᱚᱲ ᱠᱚ ᱧᱮᱞᱟ᱾ ᱠᱤᱱᱛᱩ ᱚᱱᱟ ᱫᱚ ᱵᱟᱭ ᱠᱟᱹᱢᱤ ᱠᱟᱱ ᱛᱟᱦᱮᱸᱫ᱾ ᱱᱚᱣᱟ ᱠᱚ ᱛᱟᱭ ᱟᱹᱰᱤ ᱢᱟᱨᱟᱝ ᱵᱷᱩᱞ᱾ ᱚᱱᱟ ᱟᱡᱟᱜ ᱵᱮᱠᱛᱤᱜᱚᱛᱚ ᱠᱟᱛᱷᱟ, ᱚᱱᱟᱭ ᱡᱟᱦᱟᱸ ᱠᱮᱫ ᱜᱮ᱾ ᱱᱩᱠᱩ ᱯᱮᱭᱟ ᱠᱩᱲᱤ ᱜᱤᱫᱽᱨᱟᱹ, ᱫᱤᱥᱚᱢ ᱨᱮᱱ ᱠᱩᱲᱤ ᱜᱤᱫᱽᱨᱟᱹᱧ ᱢᱮᱛᱟ ᱯᱮᱭᱟ, ᱡᱟᱦᱟᱸ ᱜᱮᱯᱮ ᱥᱮᱯᱮᱧ ᱞᱮᱫᱮ, ᱠᱟᱹᱴᱤᱡ ᱪᱤᱱᱛᱟᱹ ᱠᱟᱛᱮ ᱥᱮᱯᱮᱧᱮ ᱯᱮ᱾ ᱛᱮᱦᱮᱧ ᱠᱷᱚᱱ ᱴᱷᱤᱠᱟᱹ ᱫᱚᱦᱚᱭ ᱢᱟᱠᱚ, ᱡᱟᱦᱟᱸ ᱜᱮ ᱫᱤᱥᱚᱢ ᱨᱮᱱ ᱟᱵᱚᱨᱮᱱ ᱠᱚᱲᱟ ᱠᱚ ᱠᱩᱲᱤ ᱠᱚ ᱢᱮᱱᱟᱜ ᱠᱚᱣᱟ, ᱟᱹᱞᱤᱧ ᱵᱮᱠᱛᱤᱜᱚᱛᱚ ᱱᱚᱣᱟ ᱫᱚ ᱟᱹᱞᱤᱧ ᱠᱚᱢᱮᱰᱤ ᱦᱤᱥᱟᱹᱵᱮᱱ ᱠᱤ ᱵᱟᱝ ᱵᱮᱥ ᱦᱤᱥᱟᱹᱵ ᱛᱮ ᱯᱨᱟᱭ 8 ᱢᱟᱥ ᱢᱟᱲᱟᱝ ᱨᱤᱧ ᱞᱟᱹᱭ ᱞᱮᱫ ᱛᱟᱦᱮᱸᱫ, ᱤᱧ ᱫᱚ ᱞᱚᱵᱚ ᱦᱟᱸᱥᱫᱟ ᱫᱚ ᱵᱟᱹᱧ ᱮᱢᱟᱭᱟ ᱦᱚᱯᱚᱱ ᱮᱨᱟ ᱫᱚ᱾ ᱪᱮᱫᱟᱜ ᱵᱟᱢ ᱮᱢᱟᱭᱟ? ᱞᱚᱵᱚ ᱦᱟᱸᱥᱫᱟ ᱞᱮᱠᱟᱱ ᱦᱚᱲ ᱫᱚ ᱵᱟᱹᱧ ᱮᱢᱟ ᱠᱚᱣᱟ᱾ ᱠᱟᱨᱚᱱ ᱟᱹᱰᱤᱜᱟᱱ ᱨᱳᱥᱴᱟᱨ ᱦᱚᱲ ᱠᱚ ᱨᱳᱥᱴ ᱠᱤᱫᱤᱧᱟ, ᱩᱱᱠᱩ ᱨᱳᱥᱴᱤᱝ ᱠᱚ ᱢᱮᱛᱟ ᱠᱚᱣᱟ, ᱟᱯᱮ ᱠᱟᱹᱴᱤᱡ ᱪᱤᱱᱛᱟᱹᱭ ᱯᱮ, ᱤᱧ ᱚᱠᱟ ᱠᱟᱛᱷᱟᱧ ᱨᱚᱲ ᱞᱮᱫ ᱚᱱᱟ ᱫᱚ ᱥᱟᱹᱨᱤ ᱜᱮᱭᱟ ᱪᱮ ᱮᱲᱮ ᱜᱮᱭᱟ? ᱱᱤᱛᱚᱜ ᱫᱚ ᱴᱷᱤᱠᱟᱹᱭᱮᱜᱼᱟ᱾ ᱤᱧ ᱦᱚᱸ ᱠᱷᱟᱹᱞᱤ ᱛᱮᱫᱚ ᱡᱚᱛᱚᱣᱟᱜ ᱠᱟᱛᱷᱟᱧ ᱵᱟᱰᱟᱭ ᱛᱟᱦᱮᱸᱫ᱾ ᱟᱹᱠᱤᱱ ᱠᱤᱱ ᱵᱟᱯᱞᱟ ᱞᱮᱱᱟ, ᱱᱚᱣᱟ ᱫᱚ ᱟᱹᱰᱤ ᱢᱟᱲᱟᱝ ᱨᱤᱧ ᱵᱟᱰᱟᱭᱟ, ᱟᱹᱰᱤ ᱢᱟᱲᱟᱝ ᱨᱤᱧ ᱵᱟᱰᱟᱭᱟ᱾ ᱡᱷᱚᱛᱚᱣᱟᱜ ᱠᱟᱛᱷᱟᱧ ᱵᱟᱰᱟᱭ ᱛᱟᱦᱮᱸᱫ᱾ ᱡᱮᱦᱮᱛᱩ ᱵᱮᱥ ᱜᱮᱭᱟᱭ ᱦᱚᱲ, ᱩᱱᱟᱹᱜ ᱞᱚᱜᱚᱱ ᱚᱨ ᱵᱷᱟᱸᱫᱩᱲ ᱫᱚ ᱵᱟᱭ ᱫᱚᱨᱠᱟᱨᱚᱜ ᱠᱟᱱᱟ᱾ ᱟᱡᱟᱜ ᱜᱩᱱ ᱪᱩᱨᱤᱛ ᱠᱷᱟᱹᱛᱤᱨ ᱛᱮᱦᱮᱧ ᱫᱚ ᱥᱚᱢᱟᱡᱽ ᱛᱟᱞᱟ ᱨᱮᱵᱚ ᱵᱷᱟᱸᱫᱩᱲ ᱟᱠᱟᱫᱮᱭᱟ, ᱡᱮᱦᱮᱛᱩ ᱱᱩᱱᱟᱹᱜ ᱚᱛᱛᱟᱪᱟᱨ ᱦᱩᱭᱩᱜ ᱠᱟᱱᱟ᱾ ᱯᱮᱭᱟ ᱠᱩᱲᱤ ᱜᱤᱫᱽᱨᱟᱹ ᱵᱟᱰᱟᱭᱟᱞᱤᱧ, ᱵᱟᱯᱞᱟ ᱟᱠᱟᱱᱟ ᱢᱮᱱᱛᱮ ᱟᱹᱰᱤ ᱢᱟᱲᱟᱝ ᱨᱮᱞᱤᱧ ᱵᱟᱰᱟᱭᱟ᱾ ᱫᱮᱵᱟᱥᱤᱥ᱾ ᱮᱠᱟᱞ, ᱱᱚᱣᱟ ᱢᱟ ᱟᱹᱰᱤ ᱫᱩᱠ ᱠᱟᱛᱷᱟ ᱠᱟᱱᱟ᱾ ᱥᱟᱹᱨᱤ ᱠᱟᱛᱷᱟ ᱜᱮ ᱡᱮ ᱟᱠᱚᱣᱟᱜ ᱡᱟᱦᱟᱸ ᱞᱮᱠᱟ, ᱟᱠᱚ ᱟᱹᱛᱩ ᱨᱮᱭᱟᱜ ᱡᱟᱦᱟᱸ ᱞᱮᱠᱟ ᱥᱤᱪᱩᱭᱮᱥᱚᱱ, ᱡᱟᱦᱟᱸ ᱞᱮᱠᱟ ᱰᱟᱦᱟᱨ ᱠᱚᱨᱮᱱᱟᱜ ᱚᱵᱚᱥᱛᱷᱟ, ᱫᱟᱜ ᱨᱮᱱᱟᱜ ᱟᱱᱟᱴ, ᱮᱱᱛᱮ ᱨᱮᱦᱚᱸ ᱢᱤᱫ ᱫᱷᱟᱣ ᱦᱚᱸ ᱵᱷᱤᱰᱤᱭᱳ ᱵᱟᱝ ᱮ ᱞᱟᱹᱭ ᱠᱟᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱥᱟᱶᱛᱮ ᱡᱟᱹᱥᱛᱤ ᱠᱷᱚᱱᱟᱜ ᱡᱟᱹᱥᱛᱤ ᱫᱩᱠ ᱢᱟ ᱱᱚᱣᱟ ᱵᱩᱡᱷᱟᱹᱜ ᱠᱟᱱᱟ ᱡᱮ ᱦᱚᱸᱜᱼᱚᱭ ᱟᱡ ᱵᱟᱯᱞᱟ ᱟᱠᱟᱱᱟᱭ, ᱵᱟᱨᱭᱟ ᱵᱟᱹᱦᱩ ᱛᱟᱭ ᱢᱮᱱᱟᱜ ᱠᱚᱣᱟ, ᱚᱱᱟ ᱛᱩᱞᱩᱡ ᱦᱚᱸ ᱟᱡ ᱵᱟᱨᱮᱢᱵᱟᱨ ᱰᱟᱺᱜᱩᱣᱟᱹ ᱜᱮ ᱞᱟᱹᱭᱚᱜ ᱠᱟᱱᱟᱭ᱾ ᱢᱤᱫᱴᱟᱝ ᱵᱞᱚᱜ ᱵᱷᱤᱰᱤᱭᱳ ᱨᱮ ᱱᱚᱣᱟ ᱦᱚᱸ ᱞᱟᱹᱭ ᱠᱟᱫᱟ ᱡᱮ ᱤᱧ ᱫᱚᱧ ᱰᱟᱺᱜᱩᱣᱟᱹ ᱜᱮᱭᱟ᱾ ᱮᱱᱠᱷᱟᱱ ᱪᱮᱫᱟᱜ ᱱᱚᱣᱟ ᱯᱚᱨᱤᱥᱛᱷᱤᱛᱤ? ᱪᱮᱫ ᱛᱟᱦᱚᱞᱮ ᱥᱟᱱᱛᱟᱲ ᱠᱩᱲᱤ ᱜᱤᱫᱟᱹᱨ ᱱᱚᱝᱠᱟ ᱜᱮ ᱢᱤᱢᱤᱫᱴᱟᱝ ᱮ ᱵᱟᱯᱞᱟ ᱠᱚᱣᱟ ᱟᱨ ᱢᱤᱢᱤᱫᱴᱟᱝ ᱮ ᱵᱟᱹᱜᱤ ᱠᱚᱣᱟ? ᱱᱚᱣᱟ ᱛᱚ ᱟᱨ ᱵᱟᱛᱟᱣ ᱵᱟᱝ ᱜᱟᱱᱚᱜᱼᱟ᱾ ᱛᱚ ᱧᱮᱞ ᱵᱤᱱ, ᱵᱟᱯᱞᱟ ᱢᱮ, ᱢᱮᱱᱠᱷᱟᱱ ᱥᱩᱠ ᱛᱮ ᱫᱚᱦᱚ ᱠᱚᱢᱮ᱾ ᱚᱱᱟ ᱫᱚ ᱴᱷᱤᱠ ᱜᱮ ᱢᱮᱱᱟᱜᱼᱟ᱾ ᱧᱮᱞ ᱵᱤᱱ, ᱱᱚᱣᱟ ᱢᱟ ᱥᱮᱫᱟᱭ ᱦᱟᱯᱲᱟᱢ ᱠᱚᱠᱚ ᱢᱮᱱ ᱟᱠᱟᱫ, ᱢᱤᱫᱴᱤᱡ ᱠᱩᱲᱤ ᱡᱟᱶᱟᱭ ᱠᱚᱜᱼᱟᱭ, ᱩᱱᱤ ᱫᱚ ᱢᱮᱲᱦᱮᱫ ᱥᱟᱠᱚᱢ ᱨᱮᱢ ᱴᱷᱤᱠᱟᱹ ᱫᱟᱲᱮᱭᱟᱜᱼᱟ᱾ ᱢᱤᱫᱴᱤᱡ ᱠᱚᱲᱟ ᱡᱩᱫᱤ ᱵᱟᱯᱞᱟ ᱠᱚᱜᱼᱟᱭ, ᱪᱮᱫ ᱛᱮᱢ ᱴᱷᱤᱠᱟᱹᱭᱮᱭᱟ? ᱵᱟᱢ ᱴᱷᱤᱠᱟᱹ ᱫᱟᱲᱮᱭᱟᱭᱟ ᱵᱟᱯᱞᱟ ᱟᱠᱟᱱᱟᱭ ᱪᱮ ᱵᱟᱝᱟ᱾ ᱱᱚᱜᱼᱚ ᱱᱚᱣᱟ ᱠᱚ ᱤᱫᱤ ᱠᱷᱟᱹᱛᱤᱨ ᱡᱟᱦᱟᱸ ᱯᱷᱚᱲ ᱨᱮ ᱩᱱᱤ ᱢᱟᱹᱭ ᱜᱤᱫᱽᱨᱟᱹ ᱥᱟᱞᱟᱱᱤ ᱢᱩᱨᱢᱩ, ᱩᱱᱤ ᱦᱚᱸ ᱟᱸᱫᱷᱟ ᱞᱮᱱ ᱜᱮᱭᱟ, ᱛᱤᱱᱟᱹᱜ ᱡᱳᱨ ᱪᱮᱫ ᱥᱟᱹᱜᱟᱹᱭ ᱠᱤᱱ ᱫᱚᱦᱚ ᱞᱟᱜᱼᱟ, ᱟᱨ ᱪᱮᱫ ᱞᱮᱠᱟ ᱞᱮᱱᱟ ᱠᱤᱱ, ᱪᱮᱫ ᱠᱤᱱ ᱨᱚᱯᱚᱲ ᱞᱮᱱᱟ, ᱩᱱᱤ ᱚᱠᱟ ᱠᱷᱟᱹᱛᱤᱨᱮ ᱵᱚᱸᱜᱟ ᱟᱠᱟᱱᱟ, ᱚᱱᱟ ᱢᱤᱫᱴᱮᱱ ᱫᱩᱥᱨᱟᱹ ᱯᱟᱨᱴ ᱠᱟᱱᱟ᱾ ᱩᱱᱤ ᱚᱠᱟ ᱠᱷᱟᱹᱛᱤᱨ, ᱚᱠᱟ ᱢᱮᱴᱟᱨ ᱠᱷᱟᱹᱛᱤᱨ, ᱛᱚ ᱮᱱ ᱨᱮᱦᱚᱸ ᱵᱟᱝᱜᱟᱞᱩᱨ ᱨᱮ ᱡᱟᱦᱟᱸ ᱱᱤᱭᱩᱡᱽ ᱤᱧ ᱟᱸᱡᱚᱢ ᱛᱮ, ᱵᱟᱝᱜᱟᱞᱩᱨ ᱨᱮ ᱞᱚᱵᱚ ᱦᱟᱸᱥᱫᱟ ᱧᱩᱛᱩᱢ ᱛᱮ ᱥᱚᱞᱚᱱᱤ ᱟᱡ ᱫᱟᱫᱟ FIR ᱮ ᱮᱢ ᱟᱠᱟᱜᱼᱟ᱾ ᱚᱱᱟ ᱠᱚᱢᱟ ᱚᱠᱟ, ᱚᱱᱟ ᱫᱩᱥᱨᱟᱹ ᱯᱟᱨᱴ ᱠᱟᱱᱟ᱾ ᱱᱚᱜᱼᱚ ᱱᱚᱣᱟ ᱯᱟᱨᱴ, ᱟᱵᱚᱣᱟᱜ ᱯᱟᱨᱴ ᱦᱩᱭᱩᱜ ᱠᱟᱱᱟ ᱱᱚᱣᱟ ᱥᱚᱝᱥᱟᱨ ᱡᱚᱝ, ᱟᱢᱟᱜ ᱛᱟᱢ ᱱᱩᱱᱟᱹᱜ ᱠᱮᱴᱮᱡ ᱥᱚᱝᱥᱟᱨ ᱢᱮᱱᱟᱜ ᱛᱩᱞᱩᱡ, ᱟᱨ ᱮᱴᱟᱜ ᱰᱟᱺᱜᱩᱣᱟᱹ ᱪᱮᱫᱟᱜ ᱮᱢ ᱞᱟᱹᱭᱩᱜ ᱠᱟᱱ ᱛᱟᱦᱮᱸᱫ? ᱱᱚᱣᱟ ᱠᱟᱱᱟ ᱠᱟᱛᱷᱟ ᱫᱚ᱾ ᱮᱠᱟᱞ, ᱮᱠᱟᱞ᱾ ᱰᱟᱺᱜᱩᱣᱟᱹ ᱪᱮᱫᱟᱜ ᱮᱢ ᱞᱟᱹᱭᱩᱜ ᱠᱟᱱ ᱛᱟᱦᱮᱸᱫ? ᱰᱟᱺᱜᱩᱣᱟᱹ ᱪᱮᱫᱟᱜ ᱮᱢ ᱞᱟᱹᱭᱩᱜ ᱠᱟᱱᱟ? ᱥᱚᱞᱚᱱᱤ ᱢᱩᱨᱢᱩ ᱚᱠᱚᱭ ᱠᱷᱟᱹᱛᱤᱨ ᱮ ᱜᱚᱡ ᱟᱠᱟᱱᱟ? ᱞᱚᱵᱚ ᱠᱷᱟᱹᱛᱤᱨ ᱮ ᱜᱚᱡ ᱟᱠᱟᱱᱟ ᱥᱮ ᱚᱠᱚᱭ ᱠᱷᱟᱹᱛᱤᱨ ᱮ ᱜᱚᱡ ᱟᱠᱟᱱᱟ? ᱚᱱᱟ ᱢᱟ ᱟᱹᱞᱤᱧ ᱵᱟᱹᱞᱤᱧ ᱢᱮᱱ ᱫᱟᱲᱮᱭᱟᱜ ᱠᱟᱱᱟ᱾ ᱤᱱᱵᱷᱮᱥᱴᱤᱜᱮᱴ, ᱴᱷᱤᱠ, ᱴᱷᱤᱠ, ᱴᱷᱤᱠ᱾ ᱤᱧ ᱫᱩᱧ ᱢᱮᱱᱮᱭᱟ, ᱟᱢ ᱵᱟᱯᱞᱟ ᱦᱚᱲ ᱠᱟᱱᱟᱢ ᱵᱟᱹᱵᱩ, ᱵᱟᱯᱞᱟ ᱠᱟᱹᱱᱟᱹᱧ, ᱜᱤᱫᱽᱨᱟᱹ ᱛᱟᱹᱧ ᱢᱮᱱᱟᱭᱟ, ᱢᱮᱱᱠᱷᱟᱱ ᱟᱹᱞᱤᱧ ᱵᱟᱹᱞᱤᱧ ᱥᱚᱝᱥᱟᱨ ᱫᱟᱲᱮᱭᱟᱜ ᱠᱟᱱᱟ, ᱟᱹᱞᱤᱧ ᱯᱚᱴᱟᱯᱩᱴᱤ ᱵᱟᱹᱱᱩᱜ ᱞᱤᱧᱟ, ᱥᱟᱯᱷᱟᱢ ᱞᱟᱹᱭᱟ᱾ ᱠᱤᱱᱛᱩ ᱠᱩᱲᱤ ᱜᱤᱫᱽᱨᱟᱹ ᱠᱚᱢ ᱮᱲᱮᱭᱮᱫ ᱠᱚ ᱛᱟᱦᱮᱸᱫ ᱪᱮᱫ ᱞᱟᱹᱜᱤᱫ? ᱱᱚᱜᱼᱚ ᱱᱚᱣᱟ ᱠᱟᱛᱷᱟ᱾ ᱤᱧ ᱫᱚ ᱟᱢᱟᱜ ᱞᱟᱠᱷ ᱞᱟᱠᱷ ᱴᱟᱠᱟᱢ ᱨᱳᱡᱽᱜᱟᱨᱮᱜᱼᱟ, ᱚᱱᱟ ᱨᱮᱦᱚᱸ ᱢᱮᱫ ᱫᱚ ᱵᱟᱝ ᱰᱷᱟᱝᱚᱜ ᱠᱟᱱᱟ᱾ ᱟᱢᱮᱢ ᱧᱩᱛᱩᱢᱮᱢ ᱟᱨᱡᱟᱣ ᱠᱮᱭᱟ, ᱚᱱᱟ ᱨᱮᱦᱚᱸ ᱵᱟᱝ ᱰᱷᱟᱝᱚᱜ ᱠᱟᱱᱟ᱾ ᱵᱞᱚᱜ ᱨᱮ ᱤᱧ ᱫᱚᱧ ᱰᱟᱺᱜᱩᱣᱟᱹ ᱜᱮᱭᱟ ᱢᱮᱱᱛᱮ᱾ ᱚᱨᱜᱚᱥ ᱱᱤᱭᱩᱡᱽ ᱨᱮᱦᱚᱸᱭ ᱞᱟᱹᱭ ᱟᱠᱟᱫ, ᱚᱨᱜᱚᱥ ᱫᱤᱠᱩ, ᱚᱨᱜᱚᱥ ᱱᱤᱭᱩᱡᱽ ᱨᱮᱦᱚᱸᱭ ᱞᱟᱹᱭ ᱟᱠᱟᱫ ᱠᱟᱛᱷᱟ, ᱤᱧ ᱫᱚ ᱰᱟᱺᱜᱩᱣᱟᱹ ᱜᱮᱭᱟ ᱢᱮᱱᱛᱮ᱾ ᱚᱠᱟ ᱮᱲᱮ ᱠᱟᱛᱷᱟᱭ ᱞᱟᱹᱭ ᱠᱟᱱᱟ? ᱱᱚᱣᱟ ᱮᱲᱮ ᱠᱷᱟᱹᱛᱤᱨ ᱟᱹᱞᱤᱧ ᱟᱠᱚ ᱚᱲᱟᱜ ᱫᱚᱞᱤᱧ ᱪᱟᱞᱟᱣ ᱞᱮᱱᱟ᱾ ᱪᱮᱫᱟᱜ ᱮᱢ ᱮᱲᱮᱭᱮᱫ ᱠᱚ ᱛᱟᱦᱮᱸᱫ ᱦᱚᱲ? ᱟᱢᱟᱢ ᱵᱟᱯᱞᱟ ᱟᱠᱟᱱᱟ, ᱪᱮᱫᱟᱜ ᱮᱢ ᱮᱲᱮᱭᱮᱫ ᱠᱚ ᱛᱟᱦᱮᱸᱫ? ᱫᱮᱵᱟᱥᱤᱥ᱾ ᱮᱠᱟᱞ, ᱚᱱᱟ ᱥᱟᱶᱛᱮ ᱟᱨ ᱢᱤᱫᱴᱮᱱ ᱫᱩᱠ ᱵᱩᱡᱷᱟᱹᱜᱼᱟ, ᱡᱟᱦᱟᱸ ᱞᱮᱠᱟ ᱟᱡ ᱫᱤᱫᱤᱭᱟᱜ ᱤᱱᱴᱟᱨᱵᱷᱤᱭᱩ ᱦᱮᱡ ᱮᱱᱟ, ᱞᱚᱵᱚ ᱟᱡ ᱫᱤᱫᱤᱭᱟᱜ, ᱞᱚᱵᱚ ᱵᱚᱠᱚᱛ ᱠᱚᱲᱟᱣᱟᱜ, ᱩᱱᱠᱤᱱ ᱠᱤᱱ ᱞᱟᱹᱭ ᱮᱫᱟ ᱡᱮ ᱞᱚᱵᱚᱭ ᱰᱟᱺᱜᱩᱣᱟᱹ ᱜᱮᱭᱟ᱾ ᱪᱮᱫ ᱮᱢ ᱞᱟᱹᱭᱟ? ᱯᱩᱨᱟᱹ ᱚᱲᱟᱜ ᱦᱚᱲ ᱱᱚᱝᱠᱟ ᱠᱚ ᱠᱟᱛᱷᱟ ᱠᱟᱱᱟ᱾ ᱴᱷᱤᱠ ᱜᱮᱭᱟ, ᱛᱤᱱᱟᱹᱜ ᱡᱳᱨ ᱦᱟᱹᱛᱤ ᱫᱚ ᱦᱟᱴᱟᱜ ᱛᱮᱫᱚ ᱛᱤᱥ ᱦᱚᱸ ᱵᱟᱭ ᱫᱟᱯᱟᱞᱚᱜᱼᱟ᱾ ᱦᱟᱹᱛᱤ ᱫᱚ ᱛᱤᱥ ᱦᱚᱸ ᱚᱲᱟᱜ ᱦᱟᱴᱟᱜ ᱛᱮᱫᱚ ᱵᱟᱭ ᱫᱟᱯᱟᱞᱚᱜᱼᱟ᱾ ᱱᱚᱣᱟ ᱠᱟᱛᱷᱟ ᱟᱠᱚ ᱠᱚ ᱢᱮᱱᱟ ᱰᱟᱺᱜᱩᱣᱟᱹ ᱜᱮᱭᱟ᱾ ᱟᱨ ᱴᱷᱤᱠ ᱜᱮᱭᱟ, ᱟᱠᱚ ᱚᱲᱟᱜ ᱨᱮ ᱟᱡ ᱵᱟᱵᱟ ᱦᱚᱸᱠᱚ ᱢᱮᱱᱟ ᱰᱟᱺᱜᱩᱣᱟᱹ᱾ ᱩᱱᱠᱩᱣᱟᱜ ᱥᱟᱞᱟᱜ ᱪᱮᱫ ᱢᱚᱛᱞᱚᱵ? ᱰᱟᱺᱜᱩᱣᱟᱹ ᱞᱟᱹᱭ ᱯᱮ᱾ ᱠᱤᱱᱛᱩ ᱩᱱᱤ ᱡᱮ ᱢᱮᱱᱟᱭᱟ, ᱟᱢᱤᱡ ᱫᱷᱚᱱ ᱢᱤᱫᱴᱟᱝ ᱢᱮᱱᱟᱭᱟ, ᱟᱢᱮᱢ ᱡᱟᱱᱟᱢ ᱟᱠᱟᱫᱮᱭᱟ, ᱩᱱᱤ ᱚᱠᱟ ᱠᱷᱚᱱᱮ ᱡᱟᱱᱟᱢ ᱞᱮᱱᱟ? ᱦᱮᱸ, ᱩᱱᱤ ᱚᱠᱟ ᱠᱷᱚᱱᱮ ᱡᱟᱱᱟᱢ ᱞᱮᱱᱟ? ᱧᱮᱞ ᱵᱤᱱ, ᱱᱩᱱᱟᱹᱝ ᱱᱟᱯᱟᱭ ᱦᱚᱲ ᱠᱟᱱᱟᱭ ᱢᱟᱱᱫᱚ ᱫᱚ, ᱛᱟ ᱢᱟᱱᱮ ᱥᱮᱞᱩᱴ ᱮᱭᱟᱞᱤᱧ᱾ ᱯᱚᱛᱨᱚᱭ ᱦᱟᱛᱟᱣ ᱠᱮᱭᱟ ᱦᱩᱱᱟᱹᱝ᱾ ᱤᱪᱷᱟᱹ ᱪᱮᱫ ᱦᱚᱸ ᱵᱟᱭ ᱚᱵᱡᱮᱠᱥᱚᱱ ᱟᱠᱟᱫᱼᱟ ᱢᱟᱱᱫᱚ᱾ ᱩᱱᱟᱹᱝ ᱱᱟᱯᱟᱭ ᱠᱩᱲᱤ ᱜᱤᱫᱽᱨᱟᱹ ᱠᱟᱱᱟᱭ᱾ ᱦᱮᱸ, ᱩᱱᱟᱹᱝ ᱱᱟᱯᱟᱭ ᱠᱩᱲᱤ ᱜᱤᱫᱽᱨᱟᱹ ᱠᱟᱱᱟᱭ᱾ ᱚᱱᱟ ᱠᱷᱚᱨᱪᱚ ᱯᱚᱛᱨᱚ ᱛᱤᱥ ᱦᱚᱸ ᱵᱟᱭ ᱠᱚᱭ ᱟᱠᱟᱫ ᱠᱚᱣᱟ᱾ ᱟᱨᱚ ᱚᱲᱟᱜ ᱨᱤᱱ ᱦᱚᱲ ᱱᱤᱛᱚᱜ ᱵᱷᱟᱣ ᱠᱚ ᱫᱮᱠᱷᱟᱣᱮᱜᱼᱟ ᱡᱮ ᱵᱟᱭ ᱵᱟᱯᱞᱟ ᱟᱠᱟᱱᱟ᱾ ᱪᱮᱫ ᱵᱷᱟᱣ ᱠᱚ ᱫᱮᱠᱷᱟᱣᱮᱜᱼᱟ ᱚᱲᱟᱜ ᱨᱤᱱ ᱦᱚᱲ? ᱵᱟᱝ ᱵᱟᱯᱞᱟ, ᱫᱩᱣᱟᱹᱨ ᱵᱟᱯᱞᱟ ᱯᱟᱨᱟ ᱢᱟᱹᱡᱷᱤ ᱢᱚᱬᱮ ᱦᱚᱲ, ᱦᱮᱸ, ᱯᱟᱹᱴᱷᱤᱭᱟᱹ ᱯᱮ ᱵᱟᱹᱲᱤ, ᱯᱟᱹᱴᱷᱤᱭᱟᱹ ᱪᱮᱛᱟᱱ ᱨᱮ ᱜᱚᱱᱚᱝ ᱦᱤᱥᱟᱹᱵ ᱟᱠᱟᱱᱟ, ᱜᱚᱱᱚᱝ ᱠᱚ ᱡᱚᱢ ᱟᱠᱟᱜᱼᱟ, ᱵᱟᱨᱮᱛ ᱠᱚ ᱯᱟᱞᱟᱴ ᱠᱚ ᱤᱫᱤ ᱟᱠᱟᱫ, ᱰᱟᱹᱝᱨᱤ ᱠᱚ ᱤᱫᱤ ᱟᱠᱟᱫ ᱠᱚᱣᱟ, ᱟᱨ ᱵᱟᱝᱟ ᱠᱤᱱ ᱢᱮᱱᱮᱜᱼᱟ ᱪᱮᱫ ᱞᱮᱠᱟᱨᱮ? ᱚᱠᱟ ᱞᱮᱠᱟᱨᱮ ᱠᱤᱱ ᱢᱮᱱᱮᱜᱼᱟ ᱵᱟᱝᱟ? ᱟᱹᱛᱩ ᱢᱟᱹᱡᱷᱤ ᱢᱚᱬᱮ ᱦᱚᱲ ᱫᱚ ᱪᱤᱞᱤ ᱮᱲᱮ? ᱚᱱᱠᱟ ᱫᱚ ᱵᱟᱝ ᱦᱩᱭ ᱫᱟᱲᱮᱭᱟᱜᱼᱟ᱾ ᱵᱟᱯᱮ ᱫᱚᱦᱚᱭᱮᱭᱟ, ᱵᱟᱯᱮ ᱫᱚᱦᱚᱭᱮᱭᱟ, ᱵᱟᱯᱮ ᱠᱩᱥᱤᱭᱟᱭ ᱠᱟᱱᱟ, ᱵᱟᱯᱮ ᱠᱩᱥᱤᱭᱟᱭ ᱠᱟᱱᱟ, ᱢᱮᱱᱠᱷᱟᱱ ᱵᱟᱝ ᱠᱟᱱᱟᱭ ᱵᱟᱹᱦᱩ ᱠᱩᱲᱤ, ᱵᱟᱭ ᱵᱟᱯᱞᱟ ᱟᱠᱟᱱᱟ᱾ ᱱᱚᱣᱟ ᱫᱚ ᱚᱠᱟ ᱠᱟᱛᱷᱟ ᱠᱚ ᱢᱮᱱᱮᱜᱼᱟ? ᱪᱮᱫ ᱞᱮᱠᱟᱱ ᱠᱟᱛᱷᱟ ᱠᱚ ᱨᱚᱲᱮᱜᱼᱟ? ᱚᱠᱟ ᱞᱟᱡᱟᱣ ᱛᱮᱠᱚ ᱢᱮᱱᱮᱜᱼᱟ ᱵᱚᱭᱦᱟ? ᱫᱟᱯᱟᱞ ᱫᱟᱲᱮᱭᱟᱭᱟ ᱯᱮ? ᱵᱷᱟᱜᱽᱣᱟᱭ ᱵᱷᱟᱸᱫᱩᱲᱚᱜᱼᱟ᱾ ᱞᱚᱵᱚ ᱦᱟᱸᱥᱫᱟ ᱪᱮᱫ ᱮ ᱫᱮᱠᱷᱟᱣ ᱠᱟᱱᱟ? ᱚᱱᱟ 22,000 ᱴᱟᱠᱟ ᱨᱮ, 10,000 ᱴᱟᱠᱟ ᱨᱮᱭᱟᱜ ᱵᱩᱴ᱾ ᱚᱲᱟᱜ ᱨᱮᱱ ᱦᱚᱲ ᱠᱚ ᱢᱮᱱᱮᱜᱼᱟ, ᱵᱟᱭ ᱵᱟᱯᱞᱟ ᱟᱠᱟᱱᱟ᱾ ᱚᱠᱟᱨᱮ ᱵᱟᱭ ᱵᱟᱯᱞᱟ? ᱦᱤᱡᱩᱜ ᱢᱟᱥᱮ ᱠᱚ, ᱤᱧ ᱥᱟᱞᱟᱜ ᱠᱚ ᱡᱩᱠᱛᱤ ᱢᱟ᱾ ᱪᱮᱫ ᱞᱮᱠᱟᱨᱮ ᱵᱟᱭ ᱵᱟᱯᱞᱟ ᱟᱠᱟᱱᱟ? ᱱᱤᱛ ᱦᱚᱸ ᱢᱟᱹᱡᱷᱤ ᱢᱚᱬᱮ ᱦᱚᱲ ᱡᱤᱣᱤᱫ ᱢᱮᱱᱟᱭᱟ᱾ ᱨᱟᱭᱵᱟᱨᱤᱡ ᱦᱚᱸ ᱟᱹᱰᱤ ᱞᱚᱜᱚᱱ ᱵᱷᱤᱰᱤᱭᱳ ᱛᱮᱞᱤᱧ ᱟᱹᱜᱩᱭᱮᱭᱟ ᱱᱟ, ᱚᱠᱚᱭ ᱨᱟᱭᱵᱟᱨ ᱞᱮᱱᱟ, ᱩᱱᱤ ᱟᱭᱳ ᱦᱚᱲ ᱱᱤᱛ ᱦᱚᱸ ᱡᱤᱣᱤᱫ ᱢᱮᱱᱟᱭ ᱜᱮᱭᱟ᱾ ᱵᱟᱝ ᱵᱟᱯᱞᱟ ᱠᱟᱛᱷᱟ ᱠᱚ ᱢᱮᱱᱮᱫ ᱫᱚ᱾ ᱱᱚᱣᱟ ᱫᱚ ᱱᱚᱝᱠᱟ ᱫᱚ ᱵᱟᱠᱚ ᱵᱚᱭᱟᱱ ᱠᱚᱣᱟ᱾ ᱠᱩᱲᱤ ᱜᱤᱫᱽᱨᱟᱹ ᱵᱟᱠᱚ ᱵᱚᱭᱟᱱ ᱠᱚᱣᱟ᱾ ᱡᱚᱜᱽᱫᱤᱥ ᱜᱚᱝᱠᱮ, ᱥᱟᱹᱨᱤᱜᱮ ᱮᱱᱠᱷᱟᱱ ᱪᱮᱫ ᱪᱤᱠᱟᱹ ᱥᱟᱱᱟᱭᱮᱫ ᱠᱚᱣᱟ? ᱠᱩᱠᱞᱤ ᱨᱟᱠᱟᱵ ᱠᱟᱱᱟ᱾ ᱟᱠᱚᱣᱟᱜ ᱠᱩᱠᱞᱤ ᱨᱟᱠᱟᱵ ᱫᱚ, ᱟᱠᱚᱣᱟᱜ ᱢᱮᱱ ᱫᱚ, ᱟᱞᱮᱭᱤᱡ ᱦᱚᱯᱚᱱ ᱫᱚ ᱥᱚᱱᱟ ᱢᱩᱰᱷᱟᱹᱫ ᱠᱟᱱᱟᱭ᱾ ᱱᱚᱝᱠᱟ ᱜᱮ ᱞᱩᱜᱽᱲᱤ ᱞᱮᱠᱟᱭ ᱯᱟᱞᱟᱴ ᱠᱚᱢᱟ ᱦᱚᱯᱚᱱ ᱮᱨᱟ᱾ ᱞᱩᱜᱽᱲᱤ ᱞᱮᱠᱟᱭ ᱯᱟᱞᱟᱴ ᱠᱚᱢᱟ, ᱵᱷᱟᱸᱫᱩᱲ ᱤᱫᱤ ᱠᱟᱠᱚᱢᱟ, ᱜᱤᱫᱽᱨᱟᱹᱭ ᱡᱟᱱᱟᱢ ᱤᱫᱤ ᱠᱟᱠᱚᱢᱟ, ᱟᱨᱦᱚᱸ ᱰᱟᱺᱜᱩᱣᱟᱹ ᱜᱮᱞᱮ ᱫᱚᱥᱮᱭᱟ᱾ ᱟᱠᱚ ᱚᱲᱟᱜ ᱨᱮᱭᱟᱜ ᱠᱟᱹᱢᱤ ᱫᱚ ᱱᱚᱣᱟ ᱠᱟᱱᱟ ᱪᱮ? ᱱᱚᱝᱠᱟ ᱦᱩᱭ ᱫᱟᱲᱮᱭᱟᱜᱼᱟ? ᱦᱮᱸ, ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱪᱮᱫ ᱠᱚ ᱵᱷᱟᱹᱵᱤ ᱠᱮᱭᱟ? ᱥᱟᱱᱛᱟᱲ ᱥᱚᱢᱟᱡᱽ ᱫᱚ ᱪᱮᱫ ᱠᱚ ᱵᱷᱟᱹᱵᱤ ᱠᱮᱭᱟ? ᱚᱫᱷᱟᱣ, ᱤᱧ ᱢᱟᱧ ᱢᱮᱱᱮᱜᱼᱟ, ᱡᱚᱫᱤ ᱥᱮ ᱞᱚᱵᱚ ᱦᱟᱸᱥᱫᱟ ᱱᱤᱛ ᱦᱚᱸ ᱨᱤᱥᱮᱱ ᱮ ᱚᱰᱚᱠ ᱟᱠᱟᱱ, ᱢᱟᱱᱮ ᱯᱟᱦᱟᱨᱤᱭᱟᱹᱧ, ᱯᱟᱦᱟᱨᱤᱭᱟᱹᱧ, ᱴᱷᱮᱸᱜᱟ ᱥᱟᱵ ᱠᱟᱛᱮᱧ ᱯᱟᱦᱟᱨᱮᱭᱟ, ᱪᱮᱴᱟᱜ ᱤᱭᱟᱹᱧ ᱴᱷᱟᱭ ᱴᱷᱟᱭ, ᱵᱷᱤᱰᱤᱭᱳ ᱚᱱ ᱵᱷᱤᱰᱤᱭᱳ ᱨᱤᱧ ᱫᱟᱞᱮᱭᱟ᱾ ᱟᱨ ᱵᱟᱝ ᱵᱟᱯᱞᱟ ᱠᱟᱛᱷᱟᱭ ᱢᱮᱱᱮᱜᱼᱟ ᱪᱮᱫ? ᱚᱱᱟ ᱫᱚ ᱵᱟᱝ ᱠᱟᱱᱟ, ᱤᱱᱠᱟᱹ ᱫᱚ ᱵᱟᱝ᱾ ᱪᱚᱞᱚ, ᱮᱠᱟᱞ ᱵᱩᱡᱷᱟᱹᱣ ᱮᱱᱟ᱾ ᱡᱚᱜᱽᱫᱤᱥ ᱜᱚᱢᱠᱮ, ᱢᱩᱪᱟᱹᱫ ᱨᱮ ᱫᱤᱥᱚᱢ ᱦᱚᱲ ᱛᱩᱞᱩᱡ ᱪᱮᱫ ᱫᱤᱥ ᱦᱩᱫᱤᱥ, ᱪᱮᱫ ᱢᱮᱥᱮᱡᱽ ᱮᱢ ᱯᱟᱥᱱᱟᱣᱟ ᱦᱟᱯᱮᱱ ᱫᱟᱨᱟᱢ ᱫᱤᱥᱚᱢ ᱦᱚᱲ? ᱪᱮᱫ ᱢᱮᱥᱮᱡᱽ ᱫᱚ ᱱᱚᱣᱟᱧ ᱯᱟᱥᱱᱟᱣᱮᱭᱟ, ᱫᱤᱥᱚᱢ ᱦᱚᱲ ᱠᱚ, ᱥᱟᱱᱛᱟᱲ ᱜᱤᱫᱽᱨᱟᱹ ᱠᱟᱱᱟᱭ, ᱟᱹᱰᱤ ᱨᱮᱸᱜᱮᱡ ᱚᱲᱟᱜ ᱠᱷᱚᱱᱮ ᱵᱤᱞᱚᱢᱮᱫ ᱛᱟᱦᱮᱱ, ᱟᱡ ᱟᱭᱳ ᱦᱟᱺᱰᱤ ᱵᱟᱹᱴᱤ ᱛᱟᱦᱮᱱᱮ, ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱨᱮᱜᱮ ᱢᱤᱫ ᱵᱟᱨ ᱯᱩᱭᱥᱟᱹ ᱨᱳᱡᱽᱜᱟᱨᱮᱭᱟ, ᱚᱱᱟ ᱦᱚᱸ ᱟᱹᱰᱤ ᱱᱟᱯᱟᱭ ᱠᱟᱛᱷᱟ᱾ ᱤᱧᱟᱜ ᱟᱹᱲᱤᱥ, ᱱᱩᱠᱩ ᱡᱚ ᱠᱩᱲᱤ ᱜᱤᱫᱽᱨᱟᱹ, ᱛᱮᱦᱮᱧ ᱤᱧᱤᱡ ᱮ ᱦᱚᱭᱨᱟᱱ ᱠᱮᱫᱮᱭᱟ, ᱜᱟᱯᱟ ᱟᱢᱤᱡ ᱮ ᱦᱚᱭᱨᱟᱱᱮᱭᱟ, ᱟᱨ ᱢᱮᱭᱟᱝ ᱟᱹᱵᱤᱱᱤᱡ ᱮ ᱦᱚᱭᱨᱟᱱᱮᱭᱟ᱾ ᱱᱚᱜᱼᱚ ᱱᱚᱣᱟ ᱡᱤᱱᱤᱥ ᱤᱫᱤ ᱠᱟᱛᱮ ᱫᱤᱥᱚᱢ ᱦᱚᱲ ᱠᱚᱧ ᱢᱮᱛᱟ ᱯᱮᱭᱟ, ᱦᱚᱴᱟᱛ ᱱᱩᱱᱟᱹᱜ ᱞᱚᱜᱚᱱ ᱵᱚᱦᱚᱜ ᱨᱮ ᱵᱟᱵᱚᱱ ᱫᱤᱯᱤᱞ ᱠᱚᱣᱟ᱾ ᱡᱟᱦᱟᱸᱭ ᱠᱟᱱ ᱜᱮ, ᱤᱧ ᱮᱱᱟᱹᱧ, ᱟᱢ ᱮᱱᱟᱹᱧ, ᱪᱮᱫ ᱞᱮᱠᱟᱱ ᱦᱚᱲ ᱠᱟᱱᱟᱭ, ᱜᱩᱱ ᱪᱩᱨᱤᱛ ᱟᱡᱟᱜ ᱵᱟᱰᱟᱭ ᱫᱚᱨᱠᱟᱨ᱾ ᱱᱚᱝᱠᱟ ᱥᱟᱱᱟᱢ ᱢᱟᱹᱡᱷᱤ ᱠᱚ, ᱯᱚᱸᱰᱮᱛ ᱠᱚ, ᱟᱹᱛᱩ ᱫᱤᱥᱚᱢ ᱨᱤᱱ ᱡᱚᱛᱚ ᱦᱚᱲ ᱜᱮ ᱱᱚᱣᱟ ᱠᱟᱛᱷᱟᱧ ᱢᱮᱛᱟ ᱠᱚᱣᱟ᱾ ᱩᱱᱟᱹᱜ ᱞᱚᱜᱚᱱ ᱫᱚ ᱥᱮᱯᱮᱧ ᱫᱚ, ᱡᱟᱦᱟᱸ ᱵᱚ ᱥᱮᱯᱮᱧ ᱞᱮᱫᱮ ᱠᱷᱟᱹᱛᱤᱨ ᱛᱮᱦᱮᱧ ᱱᱩᱱᱟᱹᱝ ᱦᱟᱨᱠᱮᱛ ᱠᱮᱫ ᱵᱚᱱᱟ᱾ ᱫᱮᱵᱟᱥᱤᱥ᱾ ᱪᱚᱞᱚ, ᱮᱠᱟᱞ ᱟᱭᱢᱟ ᱥᱟᱨᱦᱟᱣ, ᱡᱚᱜᱽᱫᱤᱥ ᱜᱚᱢᱠᱮ, ᱡᱟᱦᱟᱸ ᱞᱮᱠᱟ ᱠᱷᱚᱵᱚᱨᱮ ᱥᱟᱵ ᱨᱟᱠᱟᱵᱟᱫ ᱵᱚᱱᱟᱭ, ᱡᱟᱦᱟᱸ ᱞᱮᱠᱟ ᱠᱟᱛᱷᱟ ᱵᱚᱱ ᱟᱸᱡᱚᱢ ᱠᱮᱫᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱱᱚᱣᱟ ᱜᱤᱧ ᱱᱮᱦᱚᱨᱚᱜᱼᱟ, ᱤᱱᱵᱷᱮᱥᱴᱤᱜᱮᱥᱚᱱ ᱦᱩᱭᱩᱜ ᱢᱟ, ᱡᱟᱦᱟᱸ ᱫᱚ ᱥᱳᱞᱳᱱᱤ ᱢᱩᱨᱢᱩ ᱡᱟᱥᱴᱤᱥ ᱮ ᱧᱟᱢ ᱢᱟᱭ, ᱱᱚᱣᱟ ᱜᱮ ᱱᱮᱦᱚᱨ ᱛᱟᱦᱮᱱᱟ᱾ ᱟᱭᱢᱟ ᱥᱟᱨᱦᱟᱣ ᱡᱚᱜᱽᱫᱤᱥ ᱜᱚᱢᱠᱮ, ᱱᱩᱱᱟᱹᱜ ᱵᱮᱥ ᱪᱮᱦᱨᱟ ᱱᱤᱭᱩᱡᱽ ᱠᱚ ᱥᱟᱵ ᱨᱟᱠᱟᱵ᱾ ᱫᱤᱥᱚᱢ ᱯᱮᱲᱟ ᱥᱟᱱᱟᱢ ᱠᱚᱧ ᱡᱚᱦᱟᱨ ᱯᱮᱭᱟ᱾ ᱱᱤᱛ ᱵᱷᱳᱨ ᱟᱵᱚᱣᱟᱜ ᱥᱮᱴᱮᱞᱟᱭᱤᱴ ᱪᱮᱱᱮᱞ ᱟᱹᱣᱨᱤ ᱥᱚᱡᱽ ᱥᱟᱯᱲᱟᱣᱟ᱾ ᱥᱟᱱᱛᱟᱲ ᱵᱚ ᱡᱩᱢᱤᱫᱚᱜᱼᱟ, ᱥᱟᱱᱛᱟᱲ ᱵᱚ ᱪᱤᱯᱱᱟᱹᱯᱚᱜᱼᱟ, ᱥᱟᱱᱛᱟᱲᱟᱜ ᱯᱚᱨᱤᱥᱛᱷᱤᱛᱤ ᱵᱚ ᱵᱟᱲᱟᱭᱟ, ᱮᱱᱠᱷᱟᱱ ᱫᱚ SNB live ᱥᱟᱞᱟᱜ ᱱᱚᱝᱠᱟ ᱜᱮ ᱡᱚᱯᱲᱟᱣ ᱛᱟᱦᱮᱱ ᱯᱮ᱾ ᱵᱩᱜᱤ ᱵᱟᱹᱲᱤᱡ ᱱᱚᱝᱠᱟ ᱜᱮ ᱜᱷᱚᱴᱚᱱ ᱞᱤᱧ ᱟᱹᱜᱩ ᱥᱚᱫᱚᱨ ᱟᱯᱮᱭᱟ᱾ ᱟᱹᱞᱤᱧ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾